ᱫᱚ ᱦᱩᱭᱩᱜ ᱠᱟᱱᱟ, ᱢᱤᱫᱴᱟᱝ ᱠᱩᱲᱤ ᱦᱚᱯᱚᱱ ᱟᱢ ᱡᱟᱦᱟᱸ ᱛᱤᱱᱟᱹᱜ ᱢᱟᱱᱮ ᱠᱷᱟᱨᱟᱯ ᱠᱷᱚᱱᱟᱜ ᱠᱷᱟᱨᱟᱯ ᱵᱷᱟᱥᱟ ᱢᱮᱱ ᱫᱟᱲᱮᱭᱟᱭᱟ, ᱡᱟᱦᱟᱸ ᱫᱚ ᱟᱵᱚ ᱢᱚᱪᱟᱛᱮ ᱵᱟᱵᱚᱱ ᱨᱚᱲ ᱫᱟᱲᱮᱭᱟᱜᱼᱟ ᱚᱱᱠᱟᱱᱟᱜ ᱵᱷᱟᱥᱟ᱾ ᱥᱟᱶᱛᱮ ᱠᱤᱪᱷᱩ ᱦᱚᱲ ᱫᱚ ᱱᱚᱝᱠᱟ ᱦᱚᱸᱠᱚ ᱢᱮᱱ ᱟᱠᱟᱫᱼᱟ ᱡᱮ ᱵᱟᱝᱟ, ᱟᱢ ᱞᱮ ᱡᱟᱦᱟᱸ ᱨᱮᱞᱮ ᱧᱟᱢ ᱢᱮᱭᱟ, ᱟᱢ ᱞᱮ ᱜᱚᱡ ᱢᱮᱭᱟ, ᱟᱢ ᱞᱮ ᱨᱟᱯᱟᱜ ᱜᱚᱡ ᱢᱮᱭᱟ, ᱱᱚᱝᱠᱟ ᱦᱚᱸᱠᱚ ᱠᱚᱢᱮᱱᱴ ᱟᱠᱟᱫᱤᱧᱟ, ᱡᱟᱦᱟᱸ ᱫᱚ ᱱᱚᱣᱟ ᱢᱤᱫᱴᱟᱝ ᱛᱷᱨᱮᱴ ᱞᱮᱠᱟ᱾ ᱥᱟᱶᱛᱮ ᱡᱟᱦᱟᱱᱟᱜ, ᱢᱟᱱᱮ ᱡᱟᱦᱟᱸ ᱡᱟᱦᱟᱸ ᱠᱟᱛᱷᱟ ᱨᱚᱲ ᱵᱟᱝ ᱜᱟᱱᱚᱜᱼᱟ, ᱚᱱᱟ ᱢᱟ ᱢᱮᱱᱟᱜ ᱜᱮ᱾ ᱢᱤᱫᱴᱟᱝ ᱠᱩᱲᱤ ᱦᱚᱯᱚᱱ ᱡᱩᱫᱤ ᱵᱟᱹᱲᱤᱡ ᱠᱷᱚᱱᱟᱜ ᱵᱟᱹᱲᱤᱡ ᱪᱮᱫ ᱵᱷᱟᱥᱟ ᱦᱩᱭ ᱫᱟᱲᱮᱭᱟᱜᱼᱟ? ᱚᱞᱪᱤᱠᱤ ᱵᱤᱨᱳᱫᱷᱤ ᱠᱚ ᱪᱩᱲᱤ ᱦᱚᱨᱚᱜ ᱟᱫ ᱠᱚᱣᱟᱭ ᱵᱤᱲᱟᱥᱤᱱᱤ ᱴᱩᱰᱩ᱾ ᱦᱚᱸ ᱜᱚᱢᱠᱮ ᱠᱚ, ᱚᱞᱪᱤᱠᱤ ᱵᱤᱨᱳᱫᱷᱤ ᱨᱤᱱ ᱛᱤᱱᱟᱹᱜ ᱜᱟᱱ ᱦᱤᱡᱲᱟ ᱠᱚ ᱧᱟᱢ ᱧᱟᱢ ᱛᱮ ᱢᱤᱢᱤᱫᱴᱟᱝ ᱛᱮ ᱪᱩᱲᱤ ᱦᱚᱨᱚᱜ ᱟᱠᱟᱫ ᱠᱚᱣᱟᱭ ᱵᱤᱲᱟᱥᱤᱱᱤ ᱴᱩᱰᱩ᱾ ᱚᱱᱟ ᱡᱟᱦᱟᱸ ᱥᱳᱥᱟᱞ ᱢᱤᱰᱤᱭᱟ ᱨᱮᱵᱚᱱ ᱧᱮᱞᱮᱫ ᱠᱚᱣᱟ, ᱠᱤᱪᱷᱩ ᱜᱟᱱ ᱢᱟᱹᱭᱡᱟᱹ ᱡᱟᱦᱟᱸ ᱫᱚ ᱦᱤᱡᱲᱟᱹ ᱠᱚ ᱢᱮᱱᱟᱜ ᱠᱚᱣᱟ, ᱩᱱᱠᱩ ᱠᱚ ᱵᱷᱩᱜ ᱵᱟᱲᱟᱭᱮᱫᱼᱟ ᱥᱮᱠᱚ ᱛᱷᱟᱭᱚ ᱵᱟᱲᱟᱭᱮᱫᱼᱟ᱾ ᱟᱫᱚ ᱩᱱᱠᱩ ᱜᱮ ᱛᱮᱦᱮᱧ ᱚᱱᱟ ᱪᱩᱲᱤ ᱵᱚᱱ ᱦᱚᱨᱚᱜ ᱟᱠᱚᱣᱟ, ᱡᱚᱛᱚ ᱢᱤᱢᱤᱫᱴᱟᱝ ᱠᱟᱛᱮ ᱪᱩᱲᱤᱧ ᱦᱚᱨᱚᱜ ᱟᱠᱚᱣᱟ᱾ ᱜᱟᱡᱟᱵ ᱵᱮᱡᱡᱚᱛᱤ᱾ ᱚᱱᱟᱛᱮ ᱥᱟᱱᱛᱟᱲ ᱢᱟᱹᱡᱷᱤ ᱯᱟᱨᱜᱟᱱᱟ ᱫᱚ ᱪᱮᱫᱟᱜ ᱯᱮ ᱦᱚᱦᱚ ᱟᱠᱚ ᱠᱟᱱᱟ? ᱟᱯᱮ ᱨᱤᱱ ᱯᱟᱫᱽᱨᱤ ᱠᱚ, ᱟᱯᱮ ᱨᱤᱱ ᱯᱷᱟᱫᱟᱨ ᱠᱚ, ᱢᱟᱫᱟᱨ ᱠᱚ, ᱩᱱᱠᱩ ᱦᱚᱦᱚ ᱟᱠᱚ ᱯᱮ᱾ ᱩᱱᱠᱩ ᱟᱯᱮ ᱠᱚ ᱫᱩᱜ ᱯᱮᱭᱟ᱾ ᱥᱟᱱᱛᱟᱲ ᱥᱚᱢᱟᱡᱽ ᱫᱚ ᱪᱮᱫᱟᱜ ᱯᱮ ᱦᱚᱦᱚ ᱟᱠᱚ ᱠᱟᱱᱟ ᱱᱤᱛᱚᱜ ᱫᱚ? ᱟᱯᱮ ᱢᱟ ᱚᱞᱪᱤᱠᱤ ᱵᱤᱨᱳᱫᱷᱤ, ᱥᱟᱱᱛᱟᱲ ᱥᱚᱢᱟᱡᱽ ᱵᱤᱨᱳᱫᱷᱤ ᱠᱟᱱᱟ ᱯᱮ᱾ ᱯᱳᱭᱞᱳ ᱛᱮ ᱥᱟᱨᱦᱟᱣ ᱤᱧ ᱪᱟᱞᱟᱭᱟ ᱱᱩᱭ ᱢᱟᱹᱭ ᱜᱤᱫᱽᱨᱟᱹ, ᱡᱟᱦᱟᱸᱭ ᱛᱮᱦᱮᱧ ᱱᱚᱣᱟ ᱠᱟᱛᱷᱟᱭ ᱨᱚᱲ ᱮᱫᱟ᱾ ᱡᱮ ᱥᱟᱨᱠᱟᱨ ᱜᱚᱢᱠᱮ ᱤᱧᱤᱧ ᱵᱤᱨᱳᱫᱷᱮ ᱠᱟᱱᱟ ᱢᱮᱱᱛᱮ, ᱡᱟᱦᱟᱸ ᱟᱡ ᱠᱟᱛᱷᱟᱭ ᱨᱚᱲ ᱞᱮᱜᱼᱟ, ᱤᱧ ᱫᱚ ᱚᱱᱟ ᱨᱮᱱᱟᱜ ᱡᱚᱵᱟᱵ ᱜᱤᱧ ᱢᱮᱱ ᱞᱮᱫ ᱛᱟᱦᱮᱸᱜᱼᱟ᱾ ᱡᱮᱦᱮᱛᱩ ᱜᱚᱢᱠᱮ ᱢᱮᱱᱮᱜᱼᱟᱭ ᱡᱮ ᱵᱟᱝᱟ ᱰᱟᱝᱨᱤ ᱠᱟᱰᱟ ᱜᱩᱯᱤ ᱜᱮ ᱚᱞᱪᱤᱠᱤ ᱠᱚ ᱪᱮᱫᱚᱜ ᱠᱟᱱᱟ, ᱟᱫᱚ ᱟᱢ ᱩᱭᱦᱟᱹᱨ ᱢᱮ, ᱛᱮᱦᱮᱧ ᱤᱧ ᱚᱱᱟ ᱥᱟᱱᱛᱟᱞᱤ ᱛᱮᱜᱮ ᱦᱟᱸᱜ ᱮᱢ ᱮ ᱵᱤ ᱮᱰ ᱠᱟᱹᱱᱟᱹᱧ, ᱡᱟᱦᱟᱸ ᱫᱚ ᱚᱞᱪᱤᱠᱤ ᱛᱮᱜᱮ ᱤᱧ ᱞᱮᱥᱚᱱ ᱯᱞᱟᱱ ᱠᱚᱧ ᱵᱮᱱᱟᱣ ᱞᱮᱜᱼᱟ᱾ ᱡᱟᱦᱟᱸᱭ ᱠᱚ ᱵᱤ ᱮᱰ ᱟᱠᱟᱫ ᱩᱱᱠᱩ ᱫᱚᱠᱚ ᱵᱟᱲᱟᱭᱟ᱾ ᱟᱨ ᱥᱟᱶᱛᱮ ᱛᱮᱦᱮᱧ ᱟᱵᱚᱨᱮᱱ ᱡᱟᱦᱟᱸ ᱛᱤᱱᱟᱹᱜ ᱯᱨᱚᱯᱷᱮᱥᱟᱨ ᱠᱚ ᱢᱮᱱᱟᱜ ᱠᱚᱣᱟ, ᱩᱱᱠᱩ ᱦᱚᱸ ᱥᱟᱱᱛᱟᱞᱤ ᱛᱮ ᱱᱚᱜᱼᱚᱭ ᱡᱟᱦᱟᱸᱭ ᱪᱟᱹᱠᱨᱤ ᱠᱚ ᱧᱟᱢ ᱟᱠᱟᱫ, ᱵᱮᱝᱜᱚᱞ ᱠᱚᱨᱮ ᱠᱚ ᱯᱮᱨᱮᱡ ᱪᱟᱵᱟ ᱟᱠᱟᱱ ᱜᱮᱭᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱞᱮᱠᱟ ᱫᱚᱵᱚᱱ ᱧᱮᱞ ᱮᱫᱟ, ᱚᱞᱪᱤᱠᱤ ᱤᱫᱤ ᱠᱟᱛᱮ ᱢᱤᱫ ᱠᱚᱱᱴᱨᱳᱵᱷᱟᱨᱥᱤ ᱧᱮᱞᱚᱜ ᱠᱟᱱᱟ᱾ ᱚᱱᱟ ᱥᱟᱶᱛᱮ ᱡᱟᱦᱟᱸ ᱞᱮᱠᱟ ᱫᱚ ᱚᱞᱪᱤᱠᱤ ᱵᱤᱨᱳᱫᱷᱤ ᱠᱚ ᱫᱚᱢᱮ ᱡᱟᱹᱥᱛᱤ ᱨᱤᱯᱞᱟᱭ ᱠᱚ ᱮᱢ ᱮᱫᱟ᱾ ᱠᱟᱛᱷᱟ ᱟᱵᱚᱱ ᱠᱤᱪᱷᱩ ᱜᱟᱱ ᱡᱟᱦᱟᱸ ᱚᱞᱪᱤᱠᱤ ᱨᱤᱯᱞᱟᱭ ᱠᱚ ᱢᱮᱱᱟᱜ ᱠᱚᱣᱟ, ᱩᱱᱠᱩ ᱠᱚ ᱤᱫᱤ ᱠᱟᱛᱮ᱾ ᱪᱮᱫᱟᱜ ᱥᱮ ᱟᱭᱢᱟ ᱦᱚᱲ ᱜᱮᱵᱚᱱ ᱴᱷᱟᱹᱣᱠᱟᱹᱭᱟ, ᱡᱟᱦᱟᱸ ᱫᱚ ᱞᱟᱦᱟᱨᱮ ᱢᱤᱫ ᱵᱷᱤᱰᱤᱭᱳ ᱠᱞᱤᱯ ᱵᱚᱱ ᱧᱮᱞ ᱠᱮᱫᱟ, ᱡᱟᱦᱟᱸ ᱫᱚ ᱵᱤᱞᱟᱥᱤᱱᱤ ᱴᱩᱰᱩ ᱫᱤᱫᱤ ᱱᱩᱭ ᱱᱤᱛ ᱪᱚᱨᱪᱟ ᱨᱮ ᱢᱮᱱᱟᱜ ᱟᱠᱟᱫᱮᱭᱟ ᱱᱚᱣᱟ ᱚᱞᱪᱤᱠᱤ ᱠᱚᱱᱴᱨᱳᱵᱷᱟᱨᱥᱤ ᱥᱮ ᱚᱞᱪᱤᱠᱤ ᱤᱫᱤ ᱠᱟᱛᱮ᱾ ᱱᱚᱣᱟ ᱦᱚᱸ ᱠᱟᱛᱷᱟᱭ ᱢᱮᱱ ᱟᱠᱟᱫᱟᱭ ᱡᱮ ᱚᱞᱪᱤᱠᱤ ᱡᱟᱦᱟᱸ ᱵᱤᱨᱳᱫᱷᱤ ᱠᱚ ᱢᱮᱱᱟᱜ ᱠᱚᱣᱟ, ᱢᱤᱫ ᱢᱤᱫ ᱛᱮ ᱪᱩᱲᱤ ᱦᱚᱨᱚᱜ ᱟᱠᱚᱣᱟᱭ᱾ ᱱᱩᱱᱟᱹᱜ ᱢᱟᱨᱟᱝ ᱪᱮᱞᱮᱧᱡᱽ ᱠᱟᱛᱷᱟ ᱟᱵᱚᱱ ᱛᱟᱦᱮᱱ᱾ ᱥᱟᱹᱨᱤᱜᱮ ᱟᱹᱰᱤᱜᱟᱱ ᱢᱟᱹᱭ ᱛᱟᱠᱚ, ᱫᱤᱫᱤ ᱛᱟᱠᱚ ᱱᱤᱛ ᱵᱟᱝ ᱠᱚ ᱩᱰᱩᱠᱚᱜ ᱠᱟᱱᱟ ᱥᱳᱥᱟᱞ ᱢᱤᱰᱤᱭᱟ ᱨᱮ, ᱮᱱᱠᱷᱟᱱ ᱪᱮᱫ ᱞᱟᱹᱠᱛᱤ ᱯᱟᱲᱟᱣ ᱮᱱᱟ ᱫᱤᱫᱤ ᱥᱟᱢᱟᱝ ᱨᱮ ᱦᱮᱡ ᱮᱱᱟᱭ? ᱠᱟᱛᱷᱟ ᱟᱵᱚᱱ ᱥᱟᱱᱟᱢ ᱠᱚ᱾ ᱫᱤᱫᱤ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ SSB news ᱨᱮ ᱥᱟᱱᱟᱢ ᱠᱚ ᱥᱟᱹᱜᱩᱱ ᱡᱚᱦᱟᱨ, ᱥᱟᱶᱛᱮ ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱢᱤᱥᱨᱟ ᱠᱚ ᱢᱮᱱᱟᱜ ᱯᱮᱭᱟ, ᱤᱧ ᱯᱟᱦᱴᱟ ᱥᱮᱫ ᱠᱷᱚᱱᱟᱜ ᱥᱟᱱᱟᱢ ᱠᱚ ᱡᱚᱦᱟᱨ ᱜᱮ᱾ ᱟᱨ ᱮᱠᱟᱞ, ᱮᱛᱚᱦᱚᱵ ᱨᱮ ᱱᱟᱥᱮᱱᱟᱜ ᱟᱢᱟᱜ ᱩᱯᱨᱩᱢ ᱮᱢ ᱮᱢ ᱞᱮᱠᱷᱟᱱ ᱟᱹᱰᱤ ᱱᱟᱯᱟᱭᱚᱜᱼᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱵᱤᱞᱟᱥᱤᱱᱤ ᱴᱩᱰᱩ, ᱡᱟᱢᱥᱮᱫᱽᱯᱩᱨ, ᱡᱷᱟᱲᱠᱷᱚᱸᱰ᱾ ᱟᱨ ᱤᱧᱟᱹᱜ ᱠᱳᱣᱟᱞᱤᱯᱷᱤᱠᱮᱥᱚᱱ ᱫᱚ ᱦᱩᱭᱩᱜ ᱠᱟᱱᱟ MA, BEd, NET, JRF᱾ ᱮᱠᱟᱞ, ᱮᱱᱛᱮ ᱠᱷᱟᱱ ᱱᱚᱜᱼᱚᱭ ᱡᱟᱦᱟᱸ ᱞᱮᱠᱟ ᱚᱞᱪᱤᱠᱤ ᱨᱮᱱᱟᱜ ᱡᱟᱦᱟᱸ ᱠᱚᱱᱴᱨᱳᱵᱷᱟᱨᱥᱤ ᱪᱟᱞᱟᱜ ᱠᱟᱱᱟ, ᱥᱮ ᱠᱤᱪᱷᱩ ᱜᱟᱱ ᱡᱷᱟᱲᱠᱷᱚᱸᱰ ᱨᱮᱱ ᱦᱚᱲ ᱠᱚ ᱚᱞᱪᱤᱠᱤ ᱠᱚ ᱵᱤᱨᱳᱫᱷ ᱮᱫᱟ, ᱮᱱᱠᱷᱟᱱ ᱱᱚᱣᱟ ᱨᱮ ᱟᱢ ᱪᱤᱠᱟᱹ ᱞᱮᱠᱟᱛᱮᱢ ᱡᱚᱲᱟᱣ ᱮᱱᱟ, ᱚᱠᱟ ᱞᱮᱠᱟᱛᱮ ᱥᱟᱢᱟᱝ ᱨᱮᱢ ᱦᱮᱡ ᱮᱱᱟ? ᱱᱚᱣᱟ ᱠᱚᱱᱴᱨᱳᱵᱷᱟᱨᱥᱤ ᱨᱮ ᱟᱢᱟᱜ ᱢᱮᱫᱦᱟ ᱚᱠᱟ ᱞᱮᱠᱟᱛᱮ ᱥᱟᱢᱟᱝ ᱮᱱᱟ? ᱮᱠᱪᱩᱭᱮᱞᱤ ᱫᱚ ᱞᱟᱦᱟᱛᱮ, ᱞᱟᱦᱟ ᱥᱮᱨᱢᱟ ᱦᱚᱸ ᱚᱱᱠᱟᱜᱮ ᱚᱞᱪᱤᱠᱤ ᱠᱚ ᱵᱤᱨᱳᱫᱷᱮᱫ ᱛᱟᱦᱮᱸᱜᱼᱟ᱾ ᱟᱫᱚ ᱩᱱ ᱚᱠᱛᱚ ᱜᱮ ᱤᱧ ᱦᱚᱸ ᱧᱮᱞ ᱠᱮᱫ ᱜᱤᱭᱟᱹᱧ, ᱞᱟᱦᱟᱛᱮ ᱩᱱᱫᱚ ᱥᱳᱥᱟᱞ ᱢᱤᱰᱤᱭᱟ ᱨᱮ ᱵᱟᱹᱧ ᱦᱮᱡ ᱟᱠᱟᱱ ᱛᱟᱦᱮᱸᱜᱼᱟ, ᱤᱭᱩᱴᱩᱵᱽ ᱨᱮ᱾ ᱟᱫᱚ ᱢᱚᱱᱮ ᱨᱮᱢᱟ ᱵᱮᱥ ᱢᱟ ᱵᱟᱝ ᱵᱩᱡᱷᱟᱹᱜ ᱠᱟᱱᱟ, ᱡᱮᱦᱮᱛᱩ ᱤᱧ ᱦᱚᱸ ᱡᱷᱟᱲᱠᱷᱚᱸᱰ ᱨᱤᱱᱤᱡ ᱠᱟᱱ ᱜᱤᱭᱟᱹᱧ ᱟᱨ ᱥᱟᱱᱟᱢ ᱦᱚᱲ ᱜᱮᱵᱚᱱ ᱠᱷᱚᱡᱚᱜ ᱠᱟᱱᱟ ᱵᱟᱝᱟ ᱟᱵᱚᱣᱟᱜ ᱡᱟᱱᱟᱢ ᱯᱟᱹᱨᱥᱤ ᱛᱮ ᱡᱩᱫᱤ ᱥᱮᱪᱮᱫ ᱨᱮᱱᱟᱜ ᱫᱟᱣ ᱵᱚᱱ ᱧᱟᱢᱟ, ᱮᱱᱠᱷᱟᱱ ᱟᱵᱚᱨᱮᱱ ᱜᱤᱫᱽᱨᱟᱹ ᱠᱚ ᱚᱞᱚᱜ ᱯᱟᱲᱦᱟᱜᱼᱟ᱾ ᱱᱚᱣᱟ ᱫᱚ ᱥᱟᱱᱟᱢ ᱦᱚᱲ ᱜᱮᱵᱚᱱ ᱠᱷᱚᱡᱚᱜ ᱠᱟᱱᱟ, ᱟᱵᱚ ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱᱟ᱾ ᱟᱫᱚ ᱚᱱᱟ ᱠᱚ ᱧᱮᱞ ᱠᱟᱛᱮ ᱟᱹᱰᱤ ᱫᱩᱠ ᱵᱩᱡᱷᱟᱹᱜ ᱠᱟᱱ ᱛᱟᱦᱮᱸᱜᱼᱟ, ᱡᱮᱦᱮᱛᱩ ᱟᱵᱚ ᱚᱱᱠᱟᱜᱮ ᱤᱧ ᱦᱚᱸ ᱟᱹᱰᱤ ᱜᱟᱱ ᱱᱚᱣᱟ ᱚᱞᱪᱤᱠᱤ ᱤᱫᱤ ᱠᱟᱛᱮᱧ ᱠᱟᱹᱢᱤ ᱟᱠᱟᱫᱼᱟ, ᱡᱟᱦᱟᱸ ᱫᱚ 2014-15 ᱠᱷᱚᱱᱟᱜ ᱤᱧ ᱱᱚᱣᱟᱧ ᱠᱟᱹᱢᱤ ᱟᱠᱟᱫᱼᱟ ᱯᱷᱤᱞᱰ ᱨᱮ, ᱡᱟᱦᱟᱸ ᱫᱚ ᱟᱞᱮ ᱚᱞᱪᱤᱠᱤ ᱞᱮ ᱯᱟᱲᱦᱟᱣ ᱟᱠᱟᱫ ᱠᱚᱣᱟ᱾ ᱤᱧ ᱢᱤᱫᱴᱟᱝ ᱡᱟᱦᱟᱸ ᱥᱚᱝᱥᱛᱷᱟ ᱨᱮᱧ ᱠᱟᱹᱢᱤ ᱠᱟᱱ ᱛᱟᱦᱮᱸᱜᱼᱟ, ᱡᱟᱦᱟᱸ ᱫᱚ ᱚᱱᱟᱨᱮ ᱤᱧ ᱠᱳᱚᱨᱰᱤᱱᱮᱴᱚᱨ ᱤᱧ ᱛᱟᱦᱮᱸ ᱠᱟᱱᱟ᱾ ᱚᱱᱠᱟᱛᱮ ᱢᱟᱱᱮ ᱟᱹᱰᱤ ᱜᱟᱱ ᱞᱮ ᱠᱟᱹᱢᱤ ᱟᱠᱟᱫ ᱱᱚᱣᱟ ᱚᱞᱪᱤᱠᱤ ᱠᱚ ᱤᱫᱤ ᱠᱟᱛᱮ, ᱟᱵᱚᱨᱮᱱ ᱜᱤᱫᱽᱨᱟᱹ ᱠᱚ ᱟᱹᱛᱩ ᱟᱹᱛᱩ ᱞᱮ ᱥᱮᱪᱮᱫ ᱟᱠᱟᱫ ᱠᱚᱣᱟ᱾ ᱛᱚ ᱚᱱᱠᱟᱛᱮ ᱱᱟᱦᱟᱜ ᱡᱟᱦᱟᱸ ᱡᱚᱠᱷᱚᱱ ᱵᱤᱨᱳᱫᱷ ᱠᱮᱜᱼᱟ ᱠᱚ, ᱢᱚᱱᱮᱨᱮ ᱟᱹᱰᱤ ᱫᱩᱠ ᱵᱩᱡᱷᱟᱹᱣ ᱮᱱᱟ᱾ ᱟᱫᱚ ᱚᱱᱮ ᱱᱤᱭᱟᱹ ᱫᱷᱟᱣ ᱡᱚᱠᱷᱚᱱ ᱵᱤᱨᱳᱫᱷ ᱠᱚ ᱚᱰᱚᱠ ᱠᱮᱜᱼᱟ, ᱟᱫᱚᱧ ᱢᱚᱱᱮ ᱠᱮᱜᱼᱟ ᱡᱮ ᱵᱟᱝᱟ, ᱤᱧᱟᱹᱜ ᱢᱚᱱᱮ ᱨᱮᱱᱟᱜ ᱠᱟᱛᱷᱟ ᱫᱚ ᱥᱟᱱᱟᱢ ᱦᱚᱲ ᱴᱷᱮᱱᱤᱧ ᱞᱟᱹᱭ ᱥᱚᱫᱚᱨᱟ, ᱟᱨ ᱡᱟᱦᱟᱸ ᱠᱚ ᱚᱞᱪᱤᱠᱤ ᱠᱚ ᱵᱤᱨᱳᱫᱷᱮᱜᱼᱟ, ᱚᱱᱟ ᱢᱟ ᱵᱟᱹᱲᱤᱡ ᱠᱟᱱᱟ ᱟᱵᱚᱣᱟᱜ ᱥᱟᱶᱛᱟ ᱞᱟᱹᱜᱤᱫ, ᱟᱵᱚᱣᱟᱜ ᱥᱚᱢᱟᱡᱽ ᱞᱟᱹᱜᱤᱫ, ᱥᱟᱶᱛᱮ ᱟᱵᱚᱣᱟᱜ ᱡᱟᱱᱟᱢ ᱯᱟᱹᱨᱥᱤ ᱨᱮᱱᱟᱜ ᱨᱚᱲ ᱨᱮᱱᱟᱜ ᱚᱞ ᱠᱟᱱᱟ, ᱮᱱᱠᱷᱟᱱ ᱢᱟ ᱫᱩᱠ ᱢᱟ ᱵᱩᱡᱷᱟᱹᱜ ᱠᱟᱱᱟ᱾ ᱚᱱᱟ ᱵᱟᱠᱷᱨᱟ ᱜᱮ ᱤᱧ ᱦᱟᱸᱜ ᱢᱟᱱᱮ ᱱᱚᱣᱟ ᱤᱭᱩᱴᱩᱵᱽ ᱨᱤᱧ ᱦᱮᱡ ᱮᱱᱟ ᱥᱮ ᱤᱧᱟᱹᱜ ᱢᱚᱱᱮ ᱨᱮᱱᱟᱜ ᱠᱟᱛᱷᱟᱧ ᱫᱚᱦᱚ ᱠᱮᱜᱼᱟ᱾ ᱮᱠᱟᱞ, ᱵᱩᱡᱷᱟᱹᱣᱮᱱ ᱜᱮᱭᱟ᱾ ᱮᱱᱠᱷᱟᱱ ᱱᱤᱛ ᱟᱢ ᱪᱚᱨᱪᱟ ᱨᱮ ᱢᱮᱱᱟᱜ ᱟᱠᱟᱫ ᱢᱮᱭᱟ, ᱟᱹᱰᱤ ᱦᱚᱲ ᱨᱤᱯᱞᱟᱭ ᱠᱚ ᱮᱢᱟᱢ ᱠᱟᱱᱟ, ᱚᱱᱟ ᱥᱟᱶᱛᱮ ᱟᱢᱟᱜ ᱥᱟᱯᱳᱨᱴ ᱨᱮ ᱫᱚᱢᱮ ᱡᱟᱹᱥᱛᱤ ᱱᱤᱛ ᱵᱷᱤᱰᱤᱭᱳ ᱛᱮᱭᱟᱨᱚᱜ ᱠᱟᱱᱟ᱾ ᱮᱱᱛᱮ ᱠᱷᱟᱱ ᱦᱚᱸᱜᱼᱚᱭ ᱱᱚᱣᱟ ᱡᱟᱦᱟᱸ ᱞᱮᱠᱟ ᱟᱢ ᱠᱚᱱᱴᱨᱳᱵᱷᱟᱨᱥᱤ ᱨᱮ ᱦᱮᱡ ᱮᱱᱟ, ᱪᱮᱫᱟᱜ, ᱪᱤᱠᱟᱹ ᱞᱮᱠᱟᱛᱮ? ᱱᱟᱥᱮᱱᱟᱜ ᱱᱚᱣᱟ ᱠᱚᱱᱴᱨᱳᱵᱷᱟᱨᱥᱤ ᱨᱮᱱᱟᱜ ᱮᱛᱚᱦᱚᱵ ᱠᱷᱚᱱᱟᱜ ᱢᱮᱱ ᱞᱮᱠᱷᱟᱱ᱾ ᱦᱮᱸ᱾ ᱚᱠᱟ ᱠᱷᱚᱱᱟᱜ ᱮᱛᱚᱦᱚᱵ ᱮᱱᱟ? ᱮᱠᱪᱩᱭᱮᱞᱤ ᱫᱚ ᱱᱚᱣᱟ ᱱᱚᱝᱠᱟᱭᱮᱱᱟ, ᱤᱧ ᱡᱟᱦᱟᱸ ᱛᱤᱥ ᱠᱷᱚᱱᱟᱜ ᱵᱷᱤᱰᱤᱭᱳᱧ ᱵᱮᱱᱟᱣ ᱟᱠᱟᱫᱼᱟ, ᱡᱟᱦᱟᱸ ᱫᱚ ᱚᱞᱪᱤᱠᱤ ᱵᱤᱨᱳᱫᱷᱤ ᱠᱚ ᱛᱟᱦᱮᱸ ᱠᱟᱱᱟ, ᱩᱱᱠᱩ ᱢᱮᱠᱥᱤᱢᱟᱢ ᱠᱚ ᱴᱚᱨᱪᱟᱨᱤᱧ ᱠᱟᱱ ᱛᱟᱦᱮᱸᱫ᱾ ᱴᱚᱨᱪᱟᱨ ᱫᱚ ᱱᱚᱝᱠᱟ ᱠᱚ ᱴᱚᱨᱪᱟᱨᱤᱧ ᱠᱟᱱ ᱛᱟᱦᱮᱸᱫ, ᱤᱧᱟᱹᱜ ᱠᱚᱢᱮᱱᱴ ᱨᱮᱠᱚ ᱦᱤᱡᱩᱜ ᱠᱟᱱ ᱛᱟᱦᱮᱸᱫ, ᱟᱹᱰᱤ ᱵᱟᱹᱲᱤᱡ ᱵᱟᱹᱲᱤᱡ ᱠᱚ ᱠᱚᱢᱮᱱᱴ ᱮᱫ ᱛᱟᱦᱮᱸᱫ, ᱡᱟᱦᱟᱸ ᱫᱚ ᱢᱮᱱᱴᱟᱞᱤᱴᱤ ᱠᱚ ᱴᱚᱨᱪᱟᱨᱤᱧ ᱠᱟᱱ ᱛᱟᱦᱮᱸᱫᱼᱟ᱾ ᱟᱫᱚ ᱮᱱ ᱨᱮᱦᱚᱸ ᱤᱧᱟᱹᱜ ᱡᱟᱦᱟᱸ, ᱢᱟᱱᱮ ᱡᱟᱦᱟᱸ ᱤᱧᱟᱹᱜ ᱩᱫᱽᱫᱮᱥᱥᱚ ᱛᱟᱦᱮᱸ ᱠᱟᱱᱟ, ᱡᱟᱦᱟᱸ ᱟᱠᱚ ᱠᱚ ᱟᱵᱚᱣᱟᱜ ᱠᱷᱤᱞᱟᱯ ᱨᱮ ᱟᱹᱰᱤ ᱜᱟᱱ ᱤᱱᱴᱟᱨᱵᱷᱤᱭᱩ ᱠᱚ ᱮᱢᱮᱫ ᱛᱟᱦᱮᱸᱫᱼᱟ ᱥᱮ ᱱᱚᱝᱠᱟᱱ ᱵᱷᱤᱰᱤᱭᱳ ᱠᱚ ᱵᱮᱱᱟᱣᱮᱫ ᱛᱟᱦᱮᱸᱫᱼᱟ, ᱡᱟᱦᱟᱸ ᱫᱚ ᱤᱧ ᱧᱮᱞ ᱧᱟᱢᱮᱫ ᱛᱟᱦᱮᱸᱫ ᱥᱳᱥᱟᱞ ᱢᱤᱰᱤᱭᱟ ᱨᱮ᱾ ᱟᱫᱚ ᱟᱹᱰᱤ ᱦᱚᱲ ᱫᱚ ᱚᱱᱠᱟᱱᱟᱜ ᱦᱚᱭᱛᱳ ᱥᱚᱴᱷᱤᱠ ᱡᱚᱵᱟᱵ ᱵᱟᱠᱚ ᱮᱢ ᱫᱟᱲᱮᱭᱟᱠᱚ ᱠᱟᱱ ᱛᱟᱦᱮᱸᱫ᱾ ᱟᱫᱚ ᱡᱚᱠᱷᱚᱱ ᱤᱧᱟᱹᱜ ᱱᱩᱱᱟᱹᱜ ᱮᱠᱥᱯᱤᱨᱤᱭᱮᱱᱥ ᱢᱮᱱᱟᱜᱼᱟ, ᱤᱧᱤᱧ ᱵᱟᱲᱟᱭ ᱟᱠᱟᱫᱼᱟ, ᱟᱵᱚᱣᱟᱜ ᱥᱚᱢᱟᱡᱽ ᱨᱮᱱᱟᱜ ᱤᱧ ᱠᱟᱹᱢᱤ ᱟᱠᱟᱫᱼᱟ, ᱟᱫᱚ ᱡᱟᱦᱟᱸ ᱠᱚ ᱟᱠᱚ ᱠᱩᱠᱞᱤ ᱠᱚ ᱫᱚᱦᱚᱭᱮᱫ ᱛᱟᱦᱮᱸᱫ, ᱚᱱᱟ ᱨᱮᱱᱟᱜ ᱛᱮᱞᱟᱧ ᱮᱢᱟ ᱠᱚ ᱠᱟᱱ ᱛᱟᱦᱮᱸᱫᱼᱟ, ᱥᱮ ᱚᱱᱟ ᱵᱷᱤᱰᱤᱭᱳ ᱛᱟᱞᱟᱛᱮ ᱚᱱᱟ ᱨᱮᱱᱟᱜ ᱡᱚᱵᱟᱵ ᱤᱧ ᱮᱢᱮᱫ ᱛᱟᱦᱮᱸᱫᱼᱟ᱾ ᱟᱫᱚ ᱡᱚᱠᱷᱚᱱ ᱜᱮ ᱥᱟᱹᱨᱤ ᱥᱟᱹᱨᱤ ᱡᱚᱵᱟᱵ ᱤᱧ ᱮᱢᱟ ᱠᱚ ᱠᱟᱱ ᱛᱟᱦᱮᱸᱫ, ᱩᱱᱠᱩ ᱫᱚ ᱚᱱᱟ ᱫᱚ ᱟᱹᱰᱤ ᱦᱟᱸᱜ ᱢᱟᱱᱮ ᱦᱟᱹᱥᱩ ᱠᱮᱫ ᱠᱚᱣᱟ, ᱟᱨ ᱵᱟᱝᱠᱷᱟᱱ ᱫᱚ ᱦᱚᱭᱛᱳ ᱵᱟᱝ ᱠᱚ ᱢᱚᱱᱮᱭᱮᱫᱼᱟ ᱠᱚ ᱵᱟᱝᱟ ᱱᱩᱭ ᱵᱚᱱ ᱫᱟᱵᱟᱣ ᱮᱭᱟ, ᱚᱱᱟ ᱠᱚ ᱪᱮᱥᱴᱟ ᱞᱮᱫ ᱛᱟᱦᱮᱸᱫᱼᱟ᱾ ᱟᱫᱚ ᱡᱟᱦᱟᱸ ᱱᱚᱣᱟ ᱠᱚᱱᱴᱨᱳᱵᱷᱟᱨᱥᱤ ᱦᱮᱸ, ᱞᱟᱹᱭ ᱢᱮ᱾ ᱡᱟᱦᱟᱸ ᱱᱚᱣᱟ ᱠᱚᱱᱴᱨᱳᱵᱷᱟᱨᱥᱤ ᱨᱮᱱᱟᱜ ᱴᱚᱯᱤᱠ ᱫᱚ ᱩᱱ ᱚᱠᱛᱚ ᱦᱮᱡ ᱮᱱᱟ, ᱡᱟᱦᱟᱸ ᱚᱠᱛᱚ ᱫᱚ ᱟᱵᱚ ᱵᱚᱱ ᱵᱟᱲᱟᱭ ᱜᱮᱭᱟ, ᱡᱟᱦᱟᱸ ᱡᱩᱜᱽᱱᱩ, ᱩᱱᱤ ᱢᱤᱫᱴᱟᱝ ᱥᱳᱥᱟᱞ, ᱢᱟᱱᱮ ᱤᱭᱩᱴᱩᱵᱽ ᱪᱮᱱᱮᱞ ᱢᱮᱱᱟᱜ ᱛᱟᱭᱟ, ᱡᱩᱜᱽᱱᱩ ᱵᱟᱹᱵᱩ ᱢᱮᱱᱛᱮ᱾ ᱟᱫᱚ ᱩᱱᱤ ᱜᱮ ᱟᱵᱚᱣᱟᱜ ᱵᱤᱨᱳᱫᱷ ᱨᱮ ᱚᱱᱠᱟ ᱰᱮᱞᱤ ᱜᱤᱧ ᱧᱮᱞ ᱛᱟᱭᱟ ᱡᱮ ᱱᱚᱝᱠᱟ ᱟᱵᱚᱣᱟᱜ ᱠᱷᱤᱞᱟᱯ ᱨᱮ ᱵᱷᱤᱰᱤᱭᱳ ᱵᱮᱱᱟᱣᱟ, ᱡᱟᱦᱟᱸ ᱫᱚ ᱟᱵᱚᱣᱟᱜ ᱥᱚᱢᱟᱡᱽ ᱤᱫᱤ ᱠᱟᱛᱮ, ᱡᱟᱦᱟᱸ ᱫᱚ ᱟᱵᱚᱣᱟᱜ ᱫᱷᱚᱨᱚᱢ ᱤᱫᱤ ᱠᱟᱛᱮ, ᱢᱟᱱᱮ ᱱᱚᱝᱠᱟᱭ ᱯᱨᱩᱯᱷᱟ ᱡᱮ ᱟᱵᱚ ᱜᱮᱵᱚᱱ ᱠᱷᱟᱨᱟᱯᱟ ᱥᱮ ᱟᱵᱚᱣᱟᱜ ᱥᱟᱶᱛᱟ ᱫᱚ ᱵᱟᱹᱲᱤᱡ ᱜᱮᱭᱟ ᱢᱮᱱᱛᱮ᱾ ᱟᱫᱚ ᱩᱱᱤᱭᱟᱜ ᱚᱱᱠᱟᱧ ᱧᱮᱞ ᱠᱮᱫ ᱛᱟᱭ ᱠᱷᱟᱱ, ᱟᱫᱚ ᱢᱤᱫᱴᱟᱝ ᱡᱟᱦᱟᱸ ᱫᱚ ᱵᱷᱤᱰᱤᱭᱳᱧ ᱧᱮᱧᱟᱢ ᱠᱮᱜᱼᱟ, ᱚᱱᱟ ᱫᱚ ᱦᱩᱭᱩᱜ ᱠᱟᱱᱟ, ᱡᱟᱦᱟᱸ ᱫᱚ ᱟᱵᱚ ᱩᱱᱤ ᱢᱤᱫᱴᱟᱝ ᱯᱨᱚᱯᱷᱮᱥᱟᱨ ᱱᱤᱨᱢᱚᱞ ᱢᱩᱨᱢᱩ ᱠᱚ ᱜᱨᱮᱯᱛᱟᱨ ᱞᱮᱫᱮᱭᱟ᱾ ᱟᱫᱚ ᱩᱱᱤ ᱵᱟᱠᱷᱨᱟ ᱛᱮᱜᱮ ᱱᱟᱦᱟᱜ ᱡᱮ ᱱᱚᱣᱟ ᱥᱚᱢᱟᱡᱽ ᱨᱮ ᱜᱚᱲᱚ ᱠᱷᱚᱡᱚᱜ ᱠᱟᱱ ᱛᱟᱦᱮᱸᱜᱼᱟ, ᱢᱮᱱᱮᱫ ᱛᱟᱦᱮᱸᱜᱼᱟᱭ ᱡᱮ ᱡᱟᱦᱟᱸ ᱜᱮ ᱥᱟᱱᱛᱟᱲ ᱠᱚ ᱢᱮᱱᱟᱜ ᱵᱚᱱᱟ, ᱥᱟᱶᱛᱮ ᱢᱟᱹᱡᱷᱤ ᱯᱟᱨᱜᱟᱱᱟ ᱠᱚ, ᱩᱱᱠᱩ ᱠᱚ ᱦᱤᱡᱩᱜ ᱛᱟᱵᱚᱱ ᱯᱮ, ᱫᱮᱞᱟ ᱚᱰᱚᱠᱚᱜ ᱛᱟᱵᱚᱱ ᱯᱮ᱾ ᱟᱨ ᱡᱟᱦᱟᱸ ᱫᱚ ᱱᱩᱭ ᱱᱤᱨᱢᱚᱞ ᱢᱩᱨᱢᱩ ᱠᱚ ᱡᱟᱦᱟᱸ ᱠᱚ ᱡᱮᱦᱚᱞ ᱟᱠᱟᱫᱮᱭᱟ, ᱩᱱᱤ ᱥᱟᱶᱛᱮ ᱵᱟᱹᱵᱩ ᱴᱩᱰᱩ, ᱱᱩᱠᱤᱱ ᱵᱟᱠᱷᱨᱟ ᱛᱮ ᱚᱰᱚᱠᱚᱜ ᱯᱮ ᱫᱮᱞᱟ, ᱚᱱᱟ ᱱᱟᱦᱟᱜ ᱠᱚ ᱢᱮᱱ ᱞᱮᱜᱼᱟ᱾ ᱟᱫᱚ ᱤᱧ ᱩᱱ ᱚᱠᱛᱚᱧ ᱢᱮᱱ ᱞᱮᱫ ᱛᱟᱦᱮᱱᱟ ᱡᱮ ᱟᱯᱮ ᱢᱟ ᱱᱚᱝᱠᱟ ᱟᱞᱮᱭᱟᱜ ᱵᱤᱨᱳᱫᱷ ᱨᱮ ᱚᱞᱪᱤᱠᱤ ᱯᱮ ᱵᱤᱨᱳᱫᱷᱮᱜᱼᱟ, ᱟᱞᱮᱭᱟᱜ ᱨᱚᱲ ᱤᱫᱤ ᱠᱟᱛᱮ ᱦᱟᱱᱟ ᱱᱚᱣᱟ ᱠᱟᱛᱷᱟ ᱯᱮ ᱢᱮᱱᱟ, ᱵᱩᱜᱲᱤ ᱠᱚᱯᱮ ᱢᱮᱛᱟ ᱞᱮᱭᱟ᱾ ᱛᱚ ᱟᱨ ᱡᱮᱦᱮᱛᱩ ᱟᱯᱮᱭᱟᱜ ᱫᱷᱚᱨᱚᱢ ᱯᱮ ᱵᱚᱫᱚᱞ ᱟᱠᱟᱫ, ᱮᱱᱠᱷᱟᱱ ᱢᱟᱹᱡᱷᱤ ᱯᱟᱨᱜᱟᱱᱟ ᱠᱚᱢᱟ ᱥᱟᱱᱛᱟᱲ ᱥᱚᱢᱟᱡᱽ ᱨᱤᱱ ᱠᱟᱱᱟ ᱠᱚ, ᱥᱟᱱᱛᱟᱲᱟᱜ ᱥᱟᱥᱚᱱ ᱵᱮᱵᱚᱥᱛᱷᱟ ᱠᱟᱱᱟ ᱢᱟᱹᱡᱷᱤ ᱯᱟᱨᱜᱟᱱᱟ ᱫᱚ, ᱮᱱᱠᱷᱟᱱ ᱱᱩᱠᱩ ᱫᱚ ᱪᱮᱫᱟᱜ ᱠᱚ ᱜᱚᱲᱚ ᱟᱯᱮᱭᱟ? ᱥᱮ ᱟᱞᱮ ᱥᱟᱱᱛᱟᱲ ᱫᱚ ᱪᱮᱫᱟᱜ ᱞᱮ ᱜᱚᱲᱚ ᱟᱯᱮᱭᱟ? ᱡᱩᱫᱤ ᱟᱯᱮ ᱟᱞᱮ ᱠᱷᱤᱞᱟᱯ ᱨᱮᱯᱮ ᱛᱟᱦᱮᱱᱟ, ᱟᱞᱮ ᱠᱷᱤᱞᱟᱯ ᱨᱮᱯᱮ ᱚᱞᱪᱤᱠᱤ ᱯᱮ ᱵᱤᱨᱳᱫᱷᱟ, ᱟᱞᱮᱭᱟᱜ ᱨᱚᱲ ᱵᱷᱟᱥᱟ ᱠᱟᱞᱪᱟᱨ ᱡᱷᱚᱛᱚ ᱯᱮ ᱵᱤᱨᱳᱫᱷᱟ, ᱮᱱᱠᱷᱟᱱ ᱢᱟ ᱟᱞᱮ ᱢᱟ ᱵᱟᱞᱮ ᱜᱚᱲᱚ ᱫᱟᱲᱮᱭᱟᱯᱮᱭᱟ᱾ ᱮᱠᱟᱞ, ᱱᱚᱣᱟ ᱜᱮ ᱱᱟᱦᱟᱜ ᱤᱧ ᱞᱟᱹᱭ ᱞᱮᱜᱼᱟ᱾ ᱮᱠᱟᱞ, ᱮᱱᱠᱷᱟᱱ ᱱᱤᱛ ᱟᱢᱟᱜ ᱥᱟᱯᱳᱨᱴ ᱨᱮ ᱫᱚᱢᱮ ᱡᱟᱹᱥᱛᱤ ᱵᱷᱤᱰᱤᱭᱳ ᱛᱮᱭᱟᱨᱚᱜ ᱠᱟᱱᱟ, ᱢᱟᱨᱟᱝ ᱢᱟᱨᱟᱝ ᱡᱟᱦᱟᱸᱭ ᱤᱭᱩᱴᱤᱭᱩᱵᱟᱨ ᱠᱚ ᱢᱮᱱᱟᱜ ᱟᱠᱟᱫ ᱠᱚᱣᱟ, ᱱᱤᱭᱩᱡᱽ ᱵᱟᱞᱟ ᱠᱚ ᱢᱮᱱᱟᱜ ᱟᱠᱟᱫ ᱠᱚᱣᱟ, ᱟᱢᱟᱜ ᱥᱟᱯᱳᱨᱴ ᱨᱮ ᱢᱮᱱᱟᱜ ᱟᱠᱟᱫ ᱠᱚᱣᱟ, ᱟᱹᱰᱤ ᱡᱟᱹᱥᱛᱤ ᱵᱷᱤᱰᱤᱭᱳ ᱛᱮᱭᱟᱨᱚᱜ ᱠᱟᱱᱟ, ᱮᱱᱠᱷᱟᱱ ᱪᱮᱫ ᱮᱢ ᱢᱮᱱᱟ? ᱟᱫᱚ ᱡᱟᱦᱟᱸᱭ ᱜᱮ ᱤᱧᱟᱹᱜ ᱥᱟᱯᱳᱨᱴ ᱨᱮᱠᱚ ᱦᱤᱡᱩᱜ ᱠᱟᱱᱟ, ᱩᱱᱠᱩ ᱤᱧ ᱯᱟᱦᱴᱟ ᱥᱮᱫ ᱠᱷᱚᱱᱟᱜ ᱤᱧᱟᱹᱜ ᱚᱱᱛᱚᱨ ᱢᱚᱱᱮ ᱠᱷᱚᱱᱟᱜ ᱥᱟᱨᱦᱟᱣ ᱤᱧ ᱪᱟᱞ ᱟᱠᱚᱣᱟ᱾ ᱟᱨ ᱦᱚᱭᱛᱳ ᱤᱧ ᱱᱚᱝᱠᱟᱧ ᱵᱩᱡᱷᱟᱹᱣᱮᱫᱼᱟ, ᱯᱟᱞᱮᱫ ᱟᱵᱚᱣᱟᱜ ᱥᱚᱢᱟᱡᱽ ᱞᱟᱹᱜᱤᱫ ᱛᱮ ᱯᱟᱞᱮ ᱠᱷᱟᱱ ᱫᱚ ᱱᱟᱯᱟᱭ ᱡᱤᱱᱤᱥ ᱜᱮ ᱤᱧᱤᱧ ᱨᱚᱲ ᱨᱟᱠᱟᱵ ᱟᱠᱟᱫᱼᱟ, ᱥᱮ ᱡᱟᱦᱟᱸ ᱫᱚ ᱟᱵᱚᱣᱟᱜ ᱥᱟᱶᱛᱟ ᱨᱮᱱᱟᱜ ᱦᱚᱭᱛᱳ ᱱᱤᱦᱟᱹᱛ ᱡᱚᱛᱷᱟᱛ ᱠᱟᱛᱷᱟᱧ ᱨᱚᱲ ᱟᱠᱟᱫᱼᱟ, ᱚᱱᱟ ᱠᱷᱟᱹᱛᱤᱨ ᱜᱮ ᱱᱟᱦᱟᱜ ᱯᱟᱞᱮ ᱠᱷᱟᱱ ᱠᱚ ᱥᱟᱯᱳᱨᱴ ᱤᱧ ᱠᱟᱱᱟ᱾ ᱟᱨ ᱡᱩᱫᱤ ᱦᱳᱭ ᱚᱱᱠᱟ ᱤᱧ ᱵᱟᱹᱲᱤᱡ ᱡᱟᱦᱟᱱᱟᱜ ᱠᱟᱛᱷᱟᱧ ᱨᱚᱲ ᱞᱮᱠᱷᱟᱱ ᱯᱟᱞᱮᱫ ᱥᱟᱯᱳᱨᱴ ᱨᱮ ᱵᱟᱝ ᱠᱚ ᱦᱮᱡ ᱠᱚᱜᱼᱟ᱾ ᱟᱫᱚ ᱡᱟᱭᱦᱳᱠ, ᱡᱟᱦᱟᱸᱭ ᱛᱤᱱᱟᱹᱜ ᱯᱮ ᱥᱟᱯᱳᱨᱴ ᱤᱧ ᱠᱟᱱᱟ, ᱤᱧᱟᱹᱜ ᱚᱱᱛᱚᱨ ᱢᱚᱱᱮ ᱠᱷᱚᱱᱟᱜ ᱥᱟᱱᱟᱢ ᱠᱚ ᱥᱟᱨᱦᱟᱣ ᱤᱧ ᱪᱟᱞ ᱟᱯᱮ ᱠᱟᱱᱟ᱾ ᱮᱠᱟᱞ, ᱮᱱᱠᱷᱟᱱ ᱠᱤᱪᱷᱩ ᱜᱷᱟᱹᱲᱤᱡ ᱞᱟᱦᱟ ᱨᱮᱢ ᱞᱟᱹᱭ ᱠᱮᱫᱟ ᱡᱮ ᱡᱟᱦᱟᱸᱭ ᱚᱞᱪᱤᱠᱤ ᱵᱤᱨᱳᱫᱷᱤ ᱠᱚ ᱛᱟᱦᱮᱸ ᱠᱟᱱᱟ, ᱱᱩᱠᱩ ᱟᱢ ᱠᱚ ᱴᱚᱨᱪᱟᱨ ᱮᱫ ᱢᱮ ᱛᱟᱦᱮᱸᱫ, ᱟᱹᱰᱤ ᱵᱟᱹᱲᱤᱡ ᱵᱟᱹᱲᱤᱡ ᱠᱚ ᱠᱚᱢᱮᱱᱴ ᱮᱫ ᱛᱟᱦᱮᱸᱫ᱾ ᱮᱱᱠᱷᱟᱱ ᱡᱩᱫᱤ ᱡᱟᱦᱟᱸ ᱠᱚᱢᱮᱱᱴ ᱠᱚ ᱞᱟᱹᱭ ᱜᱟᱱᱚᱜᱼᱟ, ᱚᱠᱟ ᱞᱮᱠᱟᱱᱟᱜ ᱡᱩᱫᱤᱢ ᱞᱟᱹᱭ ᱠᱮᱭᱟ ᱢᱤᱫ ᱵᱟᱨ, ᱟᱨ ᱚᱠᱟ ᱠᱚ ᱵᱟᱝ ᱞᱟᱹᱭ ᱜᱟᱱᱚᱜᱼᱟ, ᱚᱱᱟ ᱠᱚᱫᱚ ᱞᱟᱹᱭ ᱢᱮ ᱡᱮ ᱱᱚᱣᱟ ᱠᱚ ᱵᱟᱝ ᱞᱟᱹᱭ ᱜᱟᱱᱚᱜᱼᱟ᱾ ᱮᱱᱛᱮᱠᱷᱟᱱ ᱩᱱᱠᱩᱣᱟᱜ ᱠᱷᱩᱞᱟᱥᱟ ᱦᱩᱭ ᱠᱚᱜᱼᱟ, ᱚᱠᱟ ᱞᱮᱠᱟᱱ ᱢᱮᱱᱴᱟᱞᱤᱴᱤ, ᱚᱠᱟ ᱞᱮᱠᱟᱱ ᱩᱭᱦᱟᱹᱨ ᱫᱷᱟᱨᱟ ᱦᱚᱲ ᱠᱟᱱᱟ᱾ ᱡᱟᱦᱟᱸ ᱫᱚ ᱦᱩᱭᱩᱜ ᱠᱟᱱᱟ, ᱢᱤᱫᱴᱟᱝ ᱠᱩᱲᱤ ᱦᱚᱯᱚᱱ ᱟᱢ ᱡᱟᱦᱟᱸ ᱛᱤᱱᱟᱹᱜ ᱢᱟᱱᱮ ᱠᱷᱟᱨᱟᱯ ᱠᱷᱚᱱᱟᱜ ᱠᱷᱟᱨᱟᱯ ᱵᱷᱟᱥᱟ ᱢᱮᱱ ᱫᱟᱲᱮᱭᱟᱭᱟ, ᱡᱟᱦᱟᱸ ᱫᱚ ᱟᱵᱚ ᱢᱚᱪᱟᱛᱮ ᱵᱟᱵᱚᱱ ᱨᱚᱲ ᱫᱟᱲᱮᱭᱟᱜᱼᱟ ᱚᱱᱠᱟᱱᱟᱜ ᱵᱷᱟᱥᱟ᱾ ᱥᱟᱶᱛᱮ ᱠᱤᱪᱷᱩ ᱦᱚᱲ ᱫᱚ ᱱᱚᱝᱠᱟ ᱦᱚᱸᱠᱚ ᱢᱮᱱ ᱟᱠᱟᱫᱼᱟ ᱡᱮ ᱵᱟᱝᱟ, ᱟᱢ ᱞᱮ ᱡᱟᱦᱟᱸ ᱨᱮᱞᱮ ᱧᱟᱢ ᱢᱮᱭᱟ, ᱟᱢ ᱞᱮ ᱜᱚᱡ ᱢᱮᱭᱟ, ᱟᱢ ᱞᱮ ᱨᱟᱯᱟᱜ ᱜᱚᱡ ᱢᱮᱭᱟ, ᱱᱚᱝᱠᱟ ᱦᱚᱸᱠᱚ ᱠᱚᱢᱮᱱᱴ ᱟᱠᱟᱫᱤᱧᱟ, ᱡᱟᱦᱟᱸ ᱫᱚ ᱱᱚᱣᱟ ᱢᱤᱫᱴᱟᱝ ᱛᱷᱨᱮᱴ ᱞᱮᱠᱟ᱾ ᱥᱟᱶᱛᱮ ᱡᱟᱦᱟᱱᱟᱜ, ᱢᱟᱱᱮ ᱡᱟᱦᱟᱸ ᱡᱟᱦᱟᱸ ᱠᱟᱛᱷᱟ ᱨᱚᱲ ᱵᱟᱝ ᱜᱟᱱᱚᱜᱼᱟ, ᱚᱱᱟ ᱢᱟ ᱢᱮᱱᱟᱜ ᱜᱮ᱾ ᱢᱤᱫᱴᱟᱝ ᱠᱩᱲᱤ ᱦᱚᱯᱚᱱ ᱡᱩᱫᱤ ᱵᱟᱹᱲᱤᱡ ᱠᱷᱚᱱᱟᱜ ᱵᱟᱹᱲᱤᱡ ᱪᱮᱫ ᱵᱷᱟᱥᱟ ᱦᱩᱭ ᱫᱟᱲᱮᱭᱟᱜᱼᱟ? ᱮᱠᱟᱞ, ᱮᱠᱟᱞ, ᱮᱠᱟᱞ᱾ ᱚᱱᱟ ᱫᱚ ᱢᱤᱫ ᱦᱚᱲ ᱫᱚ ᱵᱟᱝ᱾ ᱦᱳᱭ, ᱚᱱᱟ ᱫᱚ ᱢᱤᱫᱴᱟᱝ ᱦᱚᱲ, ᱢᱚᱱᱮ ᱠᱟᱜ ᱢᱮ ᱡᱩᱫᱤ ᱟᱢᱟᱜ ᱡᱟᱦᱟᱸ ᱠᱚᱢᱮᱱᱴ ᱦᱤᱡᱩᱜᱼᱟ, ᱠᱚᱢᱮᱱᱴ ᱨᱮ ᱡᱩᱫᱤ ᱟᱫᱷᱟ ᱜᱮ ᱠᱚᱢᱮᱱᱴ ᱡᱩᱫᱤ ᱵᱟᱹᱲᱤᱡ ᱛᱟᱦᱮᱱᱟ, ᱮᱱᱠᱷᱟᱱ ᱫᱚ ᱠᱟᱹᱴᱤᱡ ᱢᱮᱱᱴᱟᱞᱤᱴᱤ ᱨᱮᱫᱚ ᱵᱩᱡᱷᱟᱹᱜ ᱜᱮᱭᱟ ᱡᱮ ᱢᱤᱫᱴᱟᱝ ᱠᱩᱲᱤ ᱦᱚᱯᱚᱱ ᱠᱟᱹᱱᱟᱹᱧ, ᱩᱱᱟᱹᱜ ᱠᱷᱟᱨᱟᱯ ᱠᱷᱟᱨᱟᱯ ᱵᱷᱟᱥᱟ ᱫᱚ, ᱚᱱᱟ ᱫᱚ ᱟᱹᱰᱤ ᱠᱷᱟᱨᱟᱯ ᱵᱩᱡᱷᱟᱹᱜᱼᱟ᱾ ᱮᱠᱟᱞ, ᱱᱚᱰᱮ ᱠᱷᱚᱱᱟᱜ ᱜᱮ ᱵᱩᱡᱷᱟᱹᱜ ᱠᱟᱱᱟ ᱡᱟᱦᱟᱸᱭ ᱚᱞᱪᱤᱠᱤ ᱵᱤᱨᱳᱫᱷᱤ ᱠᱟᱱᱟ ᱠᱚ, ᱩᱱᱠᱩᱣᱟᱜ ᱢᱮᱱᱴᱟᱞᱤᱴᱤ ᱚᱠᱟ ᱞᱮᱵᱮᱞ ᱨᱮ ᱢᱮᱱᱟᱜᱼᱟ, ᱚᱠᱟ ᱞᱮᱠᱟᱱ ᱠᱷᱚᱱᱟᱜ ᱠᱚ ᱦᱤᱡᱩᱜ ᱠᱟᱱᱟ, ᱵᱩᱡᱷᱟᱹᱜ ᱠᱟᱱ ᱜᱮᱭᱟ᱾ ᱮᱱᱠᱷᱟᱱ ᱱᱚᱣᱟ ᱥᱟᱶ ᱥᱟᱶᱛᱮ ᱚᱞᱪᱤᱠᱤ ᱡᱟᱦᱟᱸ ᱢᱮᱴᱟᱨ ᱠᱟᱱᱟ, ᱚᱱᱟ ᱥᱟᱶ ᱥᱟᱶᱛᱮ ᱱᱚᱰᱮ ᱢᱤᱫᱴᱟᱝ ᱡᱟᱦᱟᱸ ᱠᱟᱛᱷᱟᱢ ᱞᱟᱹᱭ ᱠᱮᱫᱟ ᱡᱮ ᱱᱤᱛ ᱫᱷᱚᱨᱚᱢ ᱡᱩᱫᱽᱫᱷᱚ ᱮᱛᱚᱦᱚᱵ ᱟᱠᱟᱱᱟ ᱥᱮ ᱫᱷᱚᱨᱚᱢ ᱨᱮᱱᱟᱜ ᱡᱩᱫᱽᱫᱷᱚ ᱵᱚᱱ ᱠᱚᱨᱟᱣᱟ, ᱮᱱᱠᱷᱟᱱ ᱱᱚᱜᱼᱚᱭ ᱱᱚᱣᱟ ᱠᱟᱛᱷᱟᱴᱟᱜ ᱠᱞᱤᱭᱟᱨ ᱞᱮᱠᱷᱟᱱ ᱵᱮᱥ ᱠᱚᱜᱼᱟ᱾ ᱦᱳᱭ, ᱮᱠᱪᱩᱭᱮᱞᱤ ᱫᱚ ᱱᱚᱣᱟ ᱠᱟᱱᱟ, ᱤᱧᱟᱹᱜ ᱢᱮᱱ ᱫᱚ ᱦᱩᱭᱩᱜ ᱠᱟᱱᱟ, ᱟᱵᱚᱣᱟᱜ ᱥᱟᱶᱛᱟ ᱨᱮᱱᱟᱜ ᱡᱟᱦᱟᱸ ᱞᱟᱭᱼᱞᱟᱠᱪᱟᱨ ᱟᱹᱨᱤᱪᱟᱹᱞᱤ ᱢᱮᱱᱟᱜᱼᱟ, ᱡᱟᱦᱟᱸ ᱫᱚ ᱟᱵᱚ ᱥᱟᱱᱛᱟᱲ ᱫᱚᱵᱚᱱ ᱦᱩᱭᱩᱜ ᱠᱟᱱᱟ ᱟᱵᱚᱣᱟᱜ ᱢᱤᱫᱴᱟᱝ ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱱᱚᱣᱟ ᱟᱵᱚᱣᱟᱜ ᱩᱯᱨᱩᱢ ᱠᱟᱱᱟ᱾ ᱟᱨ ᱥᱟᱶᱛᱮ ᱡᱟᱦᱟᱸ ᱟᱵᱚᱣᱟᱜ ᱡᱟᱱᱟᱢ ᱠᱷᱚᱱᱟᱜ ᱵᱟᱯᱞᱟ ᱥᱟᱶᱛᱮ ᱜᱩᱡᱩᱜ ᱟᱵᱚᱣᱟᱜ ᱢᱤᱫᱴᱟᱝ ᱟᱹᱨᱤᱪᱟᱹᱞᱤ ᱢᱮᱱᱟᱜᱼᱟ᱾ ᱥᱟᱶᱛᱮ ᱡᱟᱦᱟᱸ ᱜᱮ ᱟᱵᱚᱣᱟᱜ ᱡᱮᱢᱚᱱ ᱟᱵᱚᱣᱟᱜ 12 ᱢᱟᱥ ᱨᱮ ᱡᱟᱦᱟᱸ ᱛᱤᱱᱟᱹᱜ ᱯᱚᱨᱚᱵᱽ, ᱢᱟᱱᱮ ᱵᱚᱸᱜᱟ ᱢᱮᱱᱟᱜ ᱛᱟᱵᱚᱱᱟ, ᱯᱚᱨᱚᱵᱽ ᱢᱮᱱᱟᱜ ᱛᱟᱵᱚᱱᱟ, ᱦᱮᱸ ᱥᱮ ᱵᱟᱝᱟ? ᱛᱚ ᱚᱱᱠᱟ ᱜᱮ ᱟᱫᱚ ᱡᱟᱦᱟᱸᱭ ᱱᱩᱠᱩ ᱠᱚ ᱚᱞᱪᱤᱠᱤ ᱠᱚ ᱵᱤᱨᱳᱫᱷᱮᱜᱼᱟ, ᱩᱱᱠᱩ ᱢᱮᱠᱥᱤᱢᱟᱢ ᱤᱧ ᱵᱩᱡᱷᱟᱹᱣ ᱠᱮᱫ ᱠᱚᱣᱟ ᱡᱟᱹᱱᱤᱡ ᱟᱵᱚᱣᱟᱜ ᱥᱟᱶᱛᱟ ᱨᱮᱱ ᱦᱚᱲ ᱫᱚᱠᱚ ᱵᱟᱝ ᱠᱟᱱᱟ᱾ ᱡᱮᱦᱮᱛᱩ ᱟᱵᱚᱨᱮᱱ ᱥᱟᱶᱛᱟ ᱨᱮᱱ ᱦᱚᱲ ᱠᱷᱟᱱ ᱟᱵᱚᱣᱟᱜ ᱥᱟᱶᱛᱟ ᱪᱮᱛᱟᱱ ᱨᱮ ᱫᱩᱞᱟᱹᱲ ᱛᱟᱦᱮᱸ ᱠᱚᱜ ᱛᱟᱠᱚᱣᱟ᱾ ᱟᱨ ᱱᱚᱝᱠᱟ ᱟᱵᱚᱣᱟᱜ ᱥᱟᱶᱛᱟ ᱠᱷᱤᱞᱟᱯ ᱨᱮᱫᱚ ᱱᱚᱝᱠᱟ ᱨᱚᱲ ᱟᱠᱟ ᱫᱚ ᱵᱟᱠᱚ ᱛᱟᱦᱮᱸ ᱠᱚᱜᱼᱟ, ᱥᱮ ᱱᱚᱝᱠᱟ ᱫᱚ ᱵᱟᱝ ᱠᱚ ᱠᱚᱨᱟᱣ ᱠᱮᱭᱟ ᱦᱩᱱᱟᱹᱝ᱾ ᱟᱫᱚ ᱚᱱᱟ ᱞᱟᱹᱜᱤᱫ ᱛᱮ ᱤᱧ ᱱᱩᱠᱩ ᱱᱚᱣᱟ ᱠᱚᱜᱮ ᱱᱟᱦᱟᱜ ᱡᱚᱵᱟᱵ ᱤᱧ ᱮᱢᱟ ᱠᱚ ᱠᱟᱱ ᱛᱟᱦᱮᱸᱜᱼᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ ᱫᱷᱚᱨᱚᱢ ᱨᱮᱱᱟᱜ ᱠᱟᱛᱷᱟ᱾ ᱤᱧ ᱫᱩᱧ ᱢᱮᱱᱟ, ᱟᱯᱮ ᱫᱷᱚᱨᱚᱢ ᱯᱮ, ᱡᱟᱦᱟᱸ ᱜᱮ ᱫᱷᱚᱨᱚᱢ ᱨᱮ ᱢᱮᱱᱟᱜ ᱯᱮᱭᱟ, ᱤᱧ ᱫᱚ ᱚᱱᱟ ᱫᱚ ᱵᱟᱹᱧ ᱵᱤᱨᱳᱫᱷᱮᱜᱼᱟ᱾ ᱤᱧᱟᱹᱜ ᱫᱚ ᱚᱱᱟ ᱫᱚ ᱩᱫᱽᱫᱮᱥᱥᱚ ᱫᱚ ᱵᱟᱝ ᱠᱟᱱᱟ᱾ ᱟᱢ ᱟᱢᱟᱜ ᱠᱩᱥᱤ ᱠᱟᱣ ᱟᱢ ᱚᱱᱟ ᱫᱷᱚᱨᱚᱢ ᱨᱮᱢ ᱪᱟᱞᱟᱣ ᱠᱟᱱᱟ, ᱚᱱᱟ ᱫᱚ ᱱᱟᱯᱟᱭ ᱠᱟᱛᱷᱟ ᱠᱟᱱᱟ᱾ ᱢᱮᱱᱠᱷᱟᱱ ᱤᱧᱤᱧ ᱢᱮᱱᱟ, ᱟᱢ ᱡᱩᱫᱤ ᱮᱴᱟᱜ ᱫᱷᱚᱨᱚᱢ ᱨᱮᱢ ᱪᱟᱞᱟᱣ ᱠᱟᱱᱟ, ᱮᱱᱠᱷᱟᱱ ᱤᱧᱟᱹᱜ ᱫᱷᱚᱨᱚᱢ ᱥᱮ ᱤᱧᱟᱹᱜ ᱥᱟᱶᱛᱟ ᱨᱮᱫᱚ ᱟᱢᱟᱜ ᱤᱱᱴᱟᱨᱯᱷᱮᱭᱟᱨ ᱨᱮᱱᱟᱜ ᱫᱚ ᱚᱱᱟ ᱩᱪᱤᱛ ᱫᱚ ᱵᱟᱝ ᱠᱟᱱ ᱛᱟᱢᱟ, ᱥᱮ ᱚᱱᱟ ᱫᱚ ᱟᱢᱟᱜ ᱚᱫᱷᱤᱠᱟᱨ ᱫᱚ ᱵᱟᱝ ᱠᱟᱱᱟ᱾ ᱡᱩᱫᱤ ᱟᱢᱟᱜ ᱱᱚᱣᱟ ᱥᱟᱶᱛᱟ ᱨᱮ ᱡᱩᱫᱤ ᱫᱩᱞᱟᱹᱲ ᱛᱟᱦᱮᱱ ᱛᱟᱢᱟ ᱥᱮ ᱜᱚᱨᱚᱡᱽ ᱢᱮᱱᱟᱜ ᱛᱟᱢᱟ, ᱮᱱᱠᱷᱟᱱ ᱢᱟ ᱵᱟᱢ ᱪᱟᱞᱟᱣ ᱠᱚᱜᱼᱟ᱾ ᱟᱨ ᱡᱩᱫᱤᱢ ᱪᱟᱞᱟᱣ ᱩᱛᱟᱹᱨ ᱟᱠᱟᱱ ᱠᱷᱟᱱ, ᱤᱧ ᱫᱩᱧ ᱢᱮᱱᱟ, ᱚᱠᱟ ᱥᱟᱶᱛᱟ ᱨᱮᱢ ᱪᱟᱞᱟᱣ ᱠᱟᱱᱟ, ᱟᱢ ᱚᱸᱰᱮ ᱜᱮ ᱚᱫᱷᱤᱠᱟᱨ ᱫᱮᱠᱷᱟᱣ ᱛᱟᱢ, ᱟᱨ ᱚᱸᱰᱮ ᱜᱮ ᱟᱢ ᱫᱚ, ᱢᱟᱱᱮ, ᱱᱚᱣᱟ ᱠᱚᱫᱚ ᱩᱪᱤᱛᱚᱜ ᱛᱟᱢᱟ, ᱤᱧᱟᱹᱜ ᱢᱮᱱ ᱞᱮᱠᱟ ᱛᱮᱫᱚ᱾ ᱮᱱᱠᱷᱟᱱ ᱱᱩᱠᱩ ᱡᱟᱦᱟᱸ ᱚᱞᱪᱤᱠᱤ ᱵᱤᱨᱳᱫᱷᱤ ᱠᱚ, ᱚᱠᱟ ᱞᱮᱠᱟ ᱱᱚᱡᱚᱨ ᱛᱮᱢ ᱧᱮᱞᱮᱫ ᱠᱚᱣᱟ? ᱱᱩᱠᱩ ᱫᱚᱧ ᱧᱮᱞᱮᱫ ᱠᱚᱣᱟ, ᱢᱤᱫᱴᱟᱝ ᱟᱵᱚᱣᱟᱜ ᱥᱟᱶᱛᱟ ᱫᱚ ᱵᱟᱹᱲᱤᱡ ᱨᱮᱜᱮ ᱢᱮᱱᱟᱜ ᱠᱚᱣᱟ, ᱡᱮᱦᱮᱛᱩ ᱱᱤᱭᱟᱹ ᱠᱚᱴᱟ ᱫᱤᱱ ᱦᱚᱸ ᱱᱤᱛᱚᱜ ᱦᱚᱸ ᱤᱧᱟᱹᱜ ᱠᱷᱤᱞᱟᱯ ᱨᱮ ᱵᱷᱤᱰᱤᱭᱳ ᱠᱚ ᱢᱮᱱᱮᱜᱼᱟ, ᱡᱟᱦᱟᱸ ᱫᱚ ᱫᱷᱚᱨᱚᱢ ᱨᱮᱱᱟᱜ ᱠᱟᱛᱷᱟ ᱠᱚ ᱟᱹᱜᱩ ᱠᱮᱜᱼᱟ, ᱢᱮᱱᱠᱷᱟᱱ ᱤᱧ ᱫᱚ ᱫᱷᱚᱨᱚᱢ ᱨᱮᱱᱟᱜ ᱠᱟᱛᱷᱟ ᱫᱚ ᱵᱟᱹᱧ ᱟᱹᱜᱩ ᱟᱠᱟᱫᱼᱟ᱾ ᱱᱚᱣᱟ ᱞᱟᱹᱜᱤᱫ ᱟᱠᱚ ᱜᱮ ᱯᱷᱟᱥᱴ ᱠᱚ ᱢᱮᱱ ᱟᱠᱟᱫᱼᱟ ᱡᱮ ᱡᱟᱦᱟᱸᱭ ᱚᱞᱪᱤᱠᱤ ᱠᱚ, ᱡᱟᱦᱟᱸᱭ ᱠᱚ ᱪᱚᱨᱪᱟᱭᱮᱫᱼᱟ ᱥᱮ ᱡᱟᱦᱟᱸᱭ ᱠᱚ ᱚᱞᱪᱤᱠᱤ ᱞᱟᱹᱜᱩ ᱥᱟᱱᱟ ᱦᱚᱪᱚᱭᱮᱫ ᱠᱚᱣᱟ ᱥᱮ ᱚᱞᱪᱤᱠᱤ ᱠᱚ ᱯᱟᱥᱱᱟᱣᱮᱫᱼᱟ, ᱩᱱᱠᱩ ᱫᱚ ᱚᱞᱪᱤᱠᱤ ᱨᱤᱱ ᱤᱭᱟᱹ ᱠᱟᱱᱟ ᱠᱚ, ᱪᱮᱫ ᱠᱚ ᱞᱟᱹᱭᱟ, ᱴᱷᱤᱠᱟᱹ ᱠᱚ ᱦᱟᱛᱟᱣ ᱟᱠᱟᱫᱼᱟ᱾ ᱡᱟᱦᱟᱸᱭ ᱠᱚ ᱚᱞᱪᱤᱠᱤ ᱨᱮᱱᱟᱜ ᱠᱟᱛᱷᱟ ᱠᱚ ᱨᱚᱲ ᱠᱟᱱᱟ, ᱩᱱᱠᱩ ᱫᱚ ᱴᱷᱤᱠᱟᱹᱫᱟᱨ ᱠᱟᱱᱟ ᱠᱚ, ᱴᱷᱤᱠᱟᱹ ᱠᱚ ᱦᱟᱛᱟᱣ ᱟᱠᱟᱫᱼᱟ᱾ ᱛᱚ ᱚᱱᱟ ᱨᱮᱱᱟᱜ ᱜᱮ ᱤᱧ ᱡᱚᱵᱟᱵ ᱤᱧ ᱮᱢᱟᱫ ᱠᱚ ᱛᱟᱦᱮᱸᱜᱼᱟ, ᱟᱞᱮ ᱡᱚᱠᱷᱚᱱ ᱴᱷᱤᱠᱟᱹᱫᱟᱨ ᱯᱮ ᱢᱮᱛᱟ ᱞᱮ ᱠᱟᱱᱟ, ᱮᱱᱠᱷᱟᱱ ᱟᱯᱮ ᱦᱚᱸ ᱢᱤᱥᱚᱱᱟᱨᱤ ᱨᱤᱱ ᱪᱟᱢᱪᱟ ᱠᱟᱱᱟ ᱯᱮ ᱢᱮᱱᱛᱮ ᱤᱧ ᱱᱚᱣᱟ ᱠᱟᱛᱷᱟᱧ ᱢᱮᱱ ᱨᱩᱣᱟᱹᱲᱟᱫ ᱠᱚ ᱛᱟᱦᱮᱸᱜᱼᱟ᱾ ᱮᱠᱟᱞ, ᱵᱩᱡᱷᱟᱹᱣᱮᱱ ᱜᱮᱭᱟ᱾ ᱮᱱᱛᱮ ᱠᱷᱟᱱ, ᱚᱱᱟ ᱥᱟᱶ ᱥᱟᱶᱛᱮ ᱱᱤᱛ ᱚᱠᱟ ᱞᱮᱠᱟᱢ ᱢᱚᱱᱮᱭᱮᱫᱟ, ᱡᱟᱦᱟᱸ ᱞᱮᱠᱟ ᱡᱷᱟᱲᱠᱷᱚᱸᱰ ᱨᱮ ᱚᱞᱪᱤᱠᱤ ᱞᱟᱹᱜᱩᱜ ᱞᱮᱠᱟ ᱪᱮᱫ ᱮᱢ ᱢᱚᱱᱮᱭᱮᱫᱟ? ᱵᱟᱝᱟ, ᱱᱚᱣᱟ ᱫᱚ ᱞᱟᱹᱜᱩᱜ ᱜᱮᱭᱟ᱾ ᱚᱞᱪᱤᱠᱤ ᱤᱫᱤ ᱠᱟᱛᱮ ᱱᱚᱰᱮ ᱟᱹᱰᱤ ᱜᱟᱱ ᱠᱚ ᱪᱷᱩᱴᱟᱹᱣ ᱠᱟᱱᱟ, ᱟᱵᱚᱨᱮᱱ ᱜᱚᱝᱠᱮ ᱠᱚ ᱟᱹᱰᱤ ᱜᱟᱱ ᱟᱭᱢᱟ, ᱡᱟᱦᱟᱸ ᱫᱚ ᱠᱟᱹᱢᱤ ᱮᱛᱚᱦᱚᱵ ᱠᱟᱱᱟ, ᱡᱟᱦᱟᱸ ᱛᱤᱱᱟᱹᱜ ᱤᱧᱤᱧ ᱵᱟᱲᱟᱭᱟ, ᱡᱟᱦᱟᱸ ᱫᱚ ᱯᱨᱟᱭᱢᱟᱨᱤ ᱞᱮᱵᱮᱞ ᱠᱚᱨᱮᱱᱟᱜ ᱚᱱᱠᱟ ᱯᱚᱛᱚᱵ ᱠᱚᱦᱚᱸ ᱪᱷᱟᱯᱟ ᱥᱟᱹᱛ ᱟᱠᱟᱱᱟ, ᱡᱟᱦᱟᱸ ᱫᱚ ᱥᱤᱞᱮᱵᱟᱥ ᱠᱚᱦᱚᱸ ᱠᱚ ᱵᱮᱱᱟᱣ ᱩᱴᱷᱟᱹᱣ ᱟᱠᱟᱫ ᱥᱮ ᱢᱚᱰᱤᱭᱩᱞ ᱠᱚᱦᱚᱸ ᱵᱮᱱᱟᱣ ᱟᱠᱟᱱᱟ᱾ ᱛᱚ ᱱᱚᱣᱟ ᱫᱚ ᱡᱩᱫᱤ ᱟᱵᱚᱭᱤᱡ ᱱᱩᱭ ᱱᱟᱜ ᱦᱮᱢᱚᱱᱛ ᱥᱚᱨᱠᱟᱨ ᱦᱟᱸᱜ ᱯᱟᱨᱢᱤᱥᱚᱱ ᱮ ᱮᱢ ᱞᱮᱠᱷᱟᱱ ᱜᱮ ᱚᱱᱟ ᱫᱚ ᱦᱟᱸᱜ ᱪᱟᱹᱞᱩᱜ ᱜᱮᱭᱟ ᱦᱟᱸᱜ, ᱦᱩᱭᱩᱜ ᱜᱮᱭᱟ᱾ ᱱᱚᱝᱠᱟᱱᱟᱜ ᱡᱟᱦᱟᱸ ᱦᱮᱸ, ᱞᱟᱹᱭ ᱞᱮᱢ᱾ ᱱᱚᱰᱮᱱᱤᱡ ᱡᱟᱦᱟᱸ ᱥᱤᱠᱪᱷᱟ ᱢᱚᱱᱛᱨᱤ ᱟᱵᱚᱭᱤᱡ ᱨᱟᱢᱫᱟᱥ ᱥᱚᱨᱮᱱ ᱜᱚᱢᱠᱮ, ᱩᱱᱤ ᱦᱚᱸ ᱟᱹᱰᱤ ᱜᱟᱱᱮ ᱥᱟᱯᱳᱨᱴ ᱮᱜᱼᱟ, ᱡᱟᱦᱟᱸ ᱫᱚ ᱱᱚᱰᱮ ᱚᱞᱚᱜ ᱯᱟᱲᱦᱟᱣ ᱮᱛᱚᱦᱚᱵ ᱞᱟᱹᱜᱤᱫ ᱛᱮ ᱱᱚᱰᱮ ᱠᱚᱢᱤᱴᱤ ᱵᱮᱱᱟᱣ ᱠᱮᱫ ᱠᱚᱣᱟ ᱟᱨ ᱩᱱᱠᱩ ᱵᱮᱝᱜᱚᱞᱮ ᱵᱷᱮᱡᱟ ᱞᱮᱫ ᱠᱚᱣᱟ᱾ ᱟᱨ ᱩᱱᱠᱩ ᱚᱸᱰᱮ ᱠᱷᱚᱱᱟᱜ ᱨᱤᱯᱳᱨᱴ ᱠᱚᱠᱚ ᱟᱹᱜᱩ ᱠᱮᱜᱼᱟ ᱟᱨ ᱚᱱᱟ ᱞᱟᱹᱜᱤᱫ ᱛᱮ ᱱᱚᱰᱮ ᱱᱟᱦᱟᱜ ᱢᱚᱱᱮᱭᱮᱫ ᱟᱹᱧ ᱱᱤᱭᱟᱹ 2025 ᱨᱮᱜᱮ ᱱᱟᱦᱟᱜ ᱯᱟᱞᱮ ᱠᱷᱟᱱ ᱫᱚ ᱮᱛᱚᱦᱚᱵᱚᱜᱼᱟ ᱱᱟᱦᱟᱜ᱾ ᱮᱠᱟᱞ᱾ ᱥᱤᱛᱩᱞᱟᱞ ᱜᱚᱢᱠᱮ, ᱟᱢᱟᱜ ᱠᱮᱢᱨᱟ ᱚᱯᱷ ᱛᱟᱢ, ᱟᱫᱚ ᱦᱟᱸᱜ ᱤᱧ ᱡᱚᱭᱮᱱ ᱢᱮᱭᱟ ᱦᱟᱸᱜ᱾ ᱢᱟᱭᱤᱠ ᱫᱚ ᱛᱟᱦᱮᱸ ᱦᱚᱪᱚᱱᱤᱡ ᱛᱟᱢ, ᱥᱩᱫᱷᱩ ᱠᱮᱢᱨᱟ ᱞᱟᱛᱟᱨ ᱨᱮ ᱧᱮᱞ ᱛᱟᱢ ᱦᱟᱸᱜ, ᱚᱯᱷ ᱛᱟᱢ ᱦᱟᱸᱜ᱾ ᱮᱠᱟᱞ, ᱚᱱᱟ ᱥᱟᱶᱛᱮ ᱟᱹᱰᱤ ᱜᱟᱱ ᱵᱚᱱ ᱧᱮᱞᱮᱫ ᱠᱚᱣᱟ, ᱡᱟᱦᱟᱸ ᱢᱟᱹᱭ ᱠᱚ, ᱫᱤᱫᱤ ᱠᱚ, ᱱᱩᱠᱩ ᱨᱤᱞᱥ ᱠᱚᱨᱮ ᱵᱮᱥᱛᱚ ᱢᱮᱱᱟᱜ ᱟᱠᱟᱫ ᱠᱚᱣᱟ, ᱮᱱᱠᱷᱟᱱ ᱮᱴᱟᱜ ᱮᱴᱟᱜ ᱵᱷᱤᱰᱤᱭᱳ ᱠᱚᱨᱮ ᱵᱮᱥᱛᱚ ᱢᱮᱱᱟᱜ ᱟᱠᱟᱫ ᱠᱚᱣᱟ, ᱩᱱᱠᱩ ᱥᱟᱢᱟᱝ ᱨᱮ ᱵᱟᱝ ᱠᱚ ᱦᱤᱡᱩᱜ ᱠᱟᱱᱟ᱾ ᱮᱱᱠᱷᱟᱱ ᱟᱢ ᱢᱟᱱᱮ ᱚᱠᱟ ᱞᱮᱠᱟᱛᱮ ᱥᱟᱦᱚᱥ ᱮᱢ ᱠᱩᱲᱟᱹᱣ ᱠᱮᱫ ᱛᱮ ᱱᱚᱝᱠᱟ ᱥᱟᱢᱟᱝ ᱨᱮ ᱦᱮᱡ ᱠᱟᱛᱮ ᱢᱤᱫᱴᱟᱝ ᱯᱨᱚᱛᱤᱵᱟᱫ ᱡᱚᱱᱚᱠ ᱵᱷᱤᱰᱤᱭᱳ ᱛᱮᱭᱟᱨ, ᱢᱤᱫᱴᱟᱝ ᱠᱩᱲᱤ ᱜᱤᱫᱟᱹᱨ ᱠᱷᱟᱹᱛᱤᱨ ᱟᱹᱰᱤ ᱡᱳᱨ ᱢᱤᱫᱴᱟᱝ ᱥᱟᱦᱚᱥ ᱨᱮᱱᱟᱜ ᱞᱟᱹᱠᱛᱤ ᱠᱟᱱᱟ, ᱚᱠᱟ ᱞᱮᱠᱟᱛᱮ? ᱮᱠᱪᱩᱭᱮᱞᱤ ᱛᱮᱦᱮᱧ ᱠᱷᱚᱱᱟᱜ ᱫᱚ ᱵᱟᱝ, ᱤᱧ ᱞᱟᱹᱭᱟᱹᱧ ᱠᱤ ᱥᱮ 2014-15 ᱠᱷᱚᱱᱟᱜ ᱜᱮ ᱤᱧ ᱡᱩᱲᱟᱹᱣ ᱨᱮ ᱢᱤᱱᱟᱹᱧᱟ ᱟᱵᱚᱣᱟᱜ ᱥᱟᱶᱛᱟ ᱨᱮ, ᱡᱟᱦᱟᱸ ᱫᱚ ᱤᱧ ᱮᱥᱮᱠᱟ ᱨᱤᱱᱤᱡ ᱦᱚᱸ ᱞᱟᱭᱤᱵᱷ ᱢᱮᱢᱵᱟᱨ ᱠᱟᱹᱱᱟᱹᱧ, ᱚᱞ ᱤᱱᱰᱤᱭᱟ ᱨᱟᱭᱴᱟᱨ ᱮᱥᱳᱥᱤᱭᱮᱥᱚᱱ ᱨᱤᱱᱤᱡ ᱦᱚᱸ ᱞᱟᱭᱤᱵᱷ ᱢᱮᱢᱵᱟᱨ ᱠᱟᱹᱱᱟᱹᱧ, ᱥᱟᱶᱛᱮ ᱟᱭᱢᱟ ᱟᱭᱢᱟ ᱜᱟᱶᱛᱟ ᱠᱚᱨᱮ, ᱡᱮᱢᱚᱱ ᱯᱩᱨᱵᱤ ᱥᱤᱝᱵᱷᱩᱢ ᱟᱞᱮ ᱡᱟᱦᱟᱸ ᱯᱟᱹᱴᱷᱩᱣᱟᱹ ᱜᱟᱶᱛᱟ ᱞᱮ ᱵᱮᱨᱮᱫ ᱞᱮᱫ, ᱚᱱᱟ ᱨᱮ ᱤᱧ ᱵᱷᱟᱭᱤᱥ ᱯᱨᱮᱥᱤᱰᱮᱱᱴ ᱤᱧ ᱛᱟᱦᱮᱸ ᱠᱟᱱᱟ᱾ ᱟᱨ ᱥᱟᱶᱛᱮ ᱦᱩᱭᱩᱜ ᱠᱟᱱᱟ ᱡᱟᱦᱟᱸ ᱡᱷᱟᱲᱠᱷᱚᱸᱰ ᱮᱥᱮᱠᱟ, ᱚᱱᱟ ᱨᱤᱱᱤᱡ ᱠᱟᱞᱪᱟᱨᱟᱞ ᱥᱮᱠᱨᱮᱴᱟᱨᱤ ᱞᱮᱠᱟᱛᱮ ᱦᱚᱸᱧ ᱛᱟᱦᱮᱸ ᱠᱟᱱᱟ, ᱥᱮ ᱡᱟᱦᱟᱸ ᱴᱤᱪᱟᱨᱥ ᱠᱷᱚᱱᱟᱜ ᱡᱟᱦᱟᱸ ᱠᱞᱟᱥ ᱠᱚ ᱪᱟᱞᱟᱜ ᱠᱟᱱ ᱛᱟᱦᱮᱸᱫ, ᱚᱱᱟ ᱠᱳᱚᱨᱰᱤᱱᱮᱴᱚᱨ ᱞᱮᱠᱟᱛᱤᱧ ᱠᱟᱹᱢᱤ ᱟᱠᱟᱫ ᱛᱟᱦᱮᱸᱜᱼᱟ᱾ ᱢᱟᱱᱮ ᱟᱵᱚ ᱥᱟᱶᱛᱟ ᱤᱫᱤ ᱠᱟᱛᱮ ᱤᱧ ᱫᱚ ᱟᱹᱰᱤ ᱠᱚᱞᱮᱡᱽ ᱞᱟᱭᱤᱯᱷ ᱠᱷᱚᱱᱟᱜ ᱜᱮ ᱡᱩᱲᱟᱹᱣ ᱢᱤᱱᱟᱹᱧᱟ, ᱥᱮ ᱱᱚᱣᱟ ᱠᱚᱧ ᱠᱟᱹᱢᱤ ᱟᱠᱟᱫᱼᱟ᱾ ᱛᱚ ᱤᱧᱟᱹᱜ ᱫᱚ ᱟᱵᱚᱣᱟᱜ ᱥᱟᱶᱛᱟ ᱪᱮᱛᱟᱱ ᱨᱮ ᱟᱹᱰᱤ ᱡᱳᱨ ᱫᱩᱞᱟᱹᱲ ᱢᱮᱱᱟᱜ ᱛᱤᱧᱟᱹ, ᱜᱚᱨᱚᱡᱽ ᱢᱮᱱᱟᱜ ᱛᱤᱧᱟᱹ᱾ ᱟᱫᱚ ᱤᱧᱤᱧ ᱢᱚᱱᱮ ᱠᱮᱜᱼᱟ ᱟᱵᱚᱣᱟᱜ ᱥᱟᱶᱛᱟ ᱨᱮ ᱡᱚᱠᱷᱚᱱ ᱱᱤᱛᱚᱜ ᱵᱟᱹᱲᱤᱡ ᱧᱮᱞ ᱧᱟᱢᱚᱜ ᱠᱟᱱᱟ ᱥᱮ ᱱᱚᱣᱟ ᱠᱚ ᱤᱫᱤ ᱠᱟᱛᱮ ᱠᱚ ᱵᱤᱨᱳᱫᱷᱮᱜᱼᱟ, ᱮᱱᱠᱷᱟᱱ ᱫᱚ ᱢᱟᱱᱮ ᱥᱟᱢᱟᱝ ᱨᱮ ᱦᱤᱡᱩᱜ ᱟᱹᱰᱤ ᱞᱟᱹᱠᱛᱤ ᱢᱮᱱᱟᱜᱼᱟ, ᱥᱮ ᱱᱚᱣᱟ ᱠᱚ ᱵᱤᱨᱳᱫᱷ ᱨᱮ ᱞᱟᱹᱜᱤᱫ ᱫᱟᱨᱟᱢ ᱞᱟᱹᱜᱤᱫ ᱫᱚ ᱢᱟᱱᱮ ᱥᱟᱢᱟᱝ ᱛᱮ ᱦᱤᱡᱩᱜ ᱟᱹᱰᱤ ᱞᱟᱹᱠᱛᱤ ᱢᱮᱱᱟᱜᱼᱟ᱾ ᱮᱠᱟᱞ, ᱮᱱᱠᱷᱟᱱ ᱱᱤᱛ ᱱᱮ ᱜᱷᱟᱹᱲᱤᱡ ᱡᱟᱦᱟᱸ ᱞᱮᱠᱟ ᱤᱭᱩᱴᱤᱭᱩᱵᱟᱨ ᱠᱚ ᱢᱮᱱᱟᱜ ᱟᱠᱟᱫ ᱠᱚᱣᱟ, ᱮᱱᱠᱷᱟᱱ ᱱᱚᱝᱠᱟ ᱯᱨᱚᱛᱤᱵᱟᱫ ᱠᱩᱲᱤ ᱜᱤᱫᱟᱹᱨ ᱤᱭᱩᱴᱤᱭᱩᱵᱟᱨ ᱠᱚ ᱵᱟᱹᱪᱩᱜ ᱟᱠᱟᱫ ᱠᱚᱣᱟ, ᱨᱤᱞᱥ ᱨᱮ, ᱠᱚᱢᱮᱰᱤᱭᱟᱱ ᱨᱮ, ᱥᱟᱱᱟᱢ ᱯᱷᱤᱞᱰ ᱨᱮ ᱢᱮᱱᱟᱜ ᱟᱠᱟᱫ ᱠᱚᱣᱟ, ᱮᱱᱠᱷᱟᱱ ᱥᱟᱶᱛᱟ ᱯᱷᱤᱞᱰ ᱨᱮ ᱵᱟᱹᱪᱩᱜ ᱟᱠᱟᱫ ᱠᱚᱣᱟ, ᱪᱮᱫ ᱮᱢ ᱢᱮᱛᱟ ᱠᱚᱣᱟ? ᱤᱧᱤᱧ ᱢᱮᱱᱟ, ᱥᱟᱶᱛᱟ ᱫᱚ ᱥᱟᱱᱟᱢ ᱦᱚᱲᱟᱜ ᱠᱟᱱ ᱜᱮᱭᱟ᱾ ᱱᱤᱛᱚᱜ ᱨᱤᱱ ᱡᱮᱱᱟᱨᱮᱥᱚᱱ ᱠᱚ ᱡᱟᱦᱟᱸᱭ ᱠᱚ ᱵᱟᱠᱚ ᱵᱩᱡᱷᱟᱹᱣ ᱫᱟᱲᱮᱭᱟᱜ ᱠᱟᱱᱟ, ᱡᱟᱦᱟᱸ ᱥᱟᱶᱛᱟ ᱫᱚ ᱟᱵᱚ ᱡᱟᱱᱟᱢ ᱠᱷᱚᱱᱟᱜ ᱜᱩᱡᱩᱜ ᱦᱟᱹᱨᱤᱡ ᱱᱚᱣᱟ ᱥᱟᱶᱛᱟ ᱨᱮᱜᱮ ᱟᱵᱚᱣᱟᱜ ᱩᱯᱨᱩᱢ ᱠᱟᱱᱟ᱾ ᱟᱢ ᱫᱚ ᱡᱟᱦᱟᱸ ᱫᱩᱱᱤᱭᱟᱹ ᱨᱮᱜᱮᱢ ᱪᱟᱞᱟᱜ, ᱟᱢ ᱫᱚ ᱥᱟᱱᱛᱟᱲ ᱢᱮᱱᱛᱮᱢ ᱞᱮᱠᱷᱟᱜ ᱠᱟᱱᱟ᱾ ᱛᱚ ᱟᱢᱟᱜ ᱥᱟᱶᱛᱟ ᱨᱮᱱᱟᱜ ᱫᱟᱭᱤᱛᱛᱚ ᱫᱚ ᱡᱷᱚᱛᱚ ᱦᱚᱲᱟᱜ ᱠᱟᱱ ᱜᱮᱭᱟ᱾ ᱛᱮᱦᱮᱧ ᱟᱵᱚᱨᱤᱱ ᱡᱟᱦᱟᱸᱭ ᱦᱟᱯᱲᱟᱢ ᱠᱚ, ᱢᱟᱱᱮ ᱡᱟᱦᱟᱸᱭ ᱠᱚ ᱟᱵᱚᱨᱮᱱ ᱥᱤᱱᱤᱭᱟᱨ ᱢᱮᱱᱟᱜ ᱠᱚᱣᱟ, ᱟᱭᱳ ᱵᱟᱵᱟ ᱠᱚ ᱢᱮᱱᱟᱜ ᱠᱚᱣᱟ, ᱩᱱᱠᱩ ᱛᱮᱦᱮᱧ ᱠᱚ ᱠᱟᱹᱢᱤ ᱠᱟᱱᱟ᱾ ᱦᱤᱡᱩᱜ ᱠᱟᱱ ᱫᱤᱱ ᱨᱮ ᱟᱵᱚᱣᱟᱜ ᱫᱟᱭᱤᱛᱛᱚ ᱠᱟᱱᱟ ᱟᱵᱚᱣᱟᱜ ᱥᱟᱶᱛᱟ ᱨᱤᱞᱟᱹᱢᱟᱞᱟ ᱫᱚᱦᱚ ᱨᱮᱱᱟᱜ᱾ ᱟᱫᱚ ᱡᱟᱦᱟᱸ ᱛᱤᱱᱟᱹᱜ ᱜᱮ ᱟᱵᱚᱨᱤᱱ ᱢᱟᱹᱭ ᱠᱚ, ᱵᱤᱴᱤ ᱠᱚ ᱥᱟᱶᱛᱮ ᱵᱟᱹᱵᱩ ᱠᱚ ᱡᱟᱦᱟᱸ ᱠᱚ ᱱᱤᱛᱚᱜ ᱡᱟᱦᱟᱸ ᱨᱤᱞ ᱠᱚᱠᱚ ᱵᱮᱱᱟᱣᱮᱫ, ᱩᱱᱠᱩᱧ ᱢᱮᱛᱟ ᱠᱚᱣᱟ ᱡᱮ ᱱᱤᱛᱚᱜ ᱡᱩᱫᱤ ᱟᱵᱚ ᱱᱤᱛᱚᱜ ᱵᱟᱵᱚᱱ ᱵᱩᱡᱷᱟᱹᱣ ᱫᱟᱲᱮᱭᱟᱜᱼᱟ ᱟᱵᱚᱣᱟᱜ ᱥᱟᱶᱛᱟ, ᱦᱤᱡᱩᱜ ᱠᱟᱱ ᱫᱤᱱ ᱨᱮ ᱟᱵᱚᱣᱟᱜ ᱥᱟᱶᱛᱟ ᱫᱚ ᱧᱮᱞᱟᱵᱚᱱ ᱦᱟᱸᱜ ᱟᱹᱰᱤ ᱡᱳᱨ ᱜᱮ ᱢᱟᱱᱮ ᱱᱚᱝᱠᱟ ᱵᱟᱹᱲᱤᱡᱚᱜ ᱠᱟᱱᱟ᱾ ᱥᱟᱶᱛᱮ ᱟᱵᱚᱣᱟᱜ ᱩᱱᱟᱹᱜ ᱢᱤᱫᱴᱟᱝ ᱱᱟᱯᱟᱭ ᱥᱟᱶᱛᱟ ᱡᱩᱫᱤ ᱛᱮᱦᱮᱧ ᱟᱵᱚ ᱵᱟᱵᱚᱱ ᱩᱭᱦᱟᱹᱨᱟ, ᱟᱞᱮᱭᱟᱜ ᱥᱟᱶᱛᱟ ᱤᱫᱤ ᱠᱟᱛᱮ ᱵᱟᱵᱚᱱ ᱠᱟᱹᱢᱤᱭᱟ, ᱚᱠᱚᱭᱮ ᱠᱟᱹᱢᱤᱭᱟ? ᱛᱚ ᱥᱟᱱᱟᱢ ᱦᱚᱲ ᱜᱮ ᱟᱵᱚᱣᱟᱜ ᱥᱟᱶᱛᱟ ᱨᱮ ᱜᱚᱲᱚ ᱮᱢ ᱞᱟᱹᱠᱛᱤ ᱢᱮᱱᱟᱜᱼᱟ, ᱡᱟᱦᱟᱸ ᱫᱚ ᱟᱵᱚ ᱱᱤᱛᱚᱜ ᱭᱚᱝ ᱡᱮᱱᱟᱨᱮᱥᱚᱱ ᱠᱚ, ᱡᱟᱦᱟᱸ ᱫᱚ ᱡᱩᱣᱟᱹᱱ ᱠᱚ, ᱩᱱᱠᱩ ᱠᱚ ᱞᱟᱦᱟ ᱦᱤᱡᱩᱜ ᱞᱟᱹᱠᱛᱤ ᱠᱟᱱᱟ, ᱛᱚᱵᱮᱱᱟ ᱟᱵᱚᱣᱟᱜ ᱥᱟᱶᱛᱟ ᱞᱟᱦᱟᱜᱼᱟ, ᱛᱚᱵᱮᱱᱟ ᱵᱚᱱ ᱥᱩᱥᱟᱹᱨ ᱫᱟᱲᱮᱭᱟᱜᱼᱟ᱾ ᱮᱠᱟᱞ᱾ ᱮᱱᱛᱮ ᱠᱷᱟᱱ ᱱᱤᱛ ᱟᱵᱚᱣᱟᱜ ᱞᱟᱭᱤᱵᱷ ᱥᱴᱨᱤᱢ ᱨᱮ ᱡᱚᱲᱟᱣ ᱟᱠᱟᱱᱟᱭ ᱥᱤᱛᱩᱞᱟᱞ ᱜᱚᱝᱠᱮ, ᱳᱭᱮᱥᱴ ᱵᱮᱝᱜᱚᱞ ᱠᱷᱚᱱᱟᱜ᱾ ᱥᱤᱛᱩᱞᱟᱞ ᱜᱚᱝᱠᱮ, ᱪᱮᱫ ᱮᱢ ᱢᱮᱱᱟ? ᱦᱮᱸ᱾ ᱢᱟᱲᱟᱝ ᱛᱮ ᱤᱧ ᱱᱩᱭ ᱢᱟᱹᱭ ᱜᱤᱫᱟᱹᱨ ᱥᱟᱭ ᱥᱟᱭ ᱤᱧ ᱥᱟᱨᱦᱟᱣ ᱠᱟᱱᱟ ᱡᱮ ᱡᱷᱟᱲᱠᱷᱚᱸᱰ ᱞᱮᱠᱟᱱ ᱡᱟᱭᱜᱟ ᱨᱮ, ᱡᱚᱦᱟᱨ ᱜᱮ᱾ ᱦᱮᱸ᱾ ᱟᱨ ᱡᱷᱟᱲᱠᱷᱚᱸᱰ ᱞᱮᱠᱟᱱ ᱡᱟᱭᱜᱟ ᱨᱮ ᱱᱚᱜᱼᱚᱭ ᱡᱮ ᱢᱤᱫᱴᱤᱡ ᱯᱨᱚᱛᱤᱵᱟᱫᱤ ᱠᱚᱱᱴᱷᱚ, ᱱᱚᱣᱟ ᱢᱟᱲᱟᱝ ᱫᱚ ᱚᱱᱛᱚᱛᱚ ᱤᱧ ᱫᱚ ᱵᱟᱹᱧ ᱟᱸᱡᱚᱢ ᱟᱠᱟᱫᱼᱟ ᱥᱮ ᱵᱟᱹᱧ ᱧᱮᱞ ᱟᱠᱟᱫᱼᱟ᱾ ᱚᱸᱰᱮ ᱨᱮᱱ ᱟᱥᱮᱠᱟ ᱢᱮᱱᱟᱜ ᱠᱚᱣᱟ, ᱩᱱᱠᱩ ᱟᱥᱮᱠᱟ ᱨᱮᱱ ᱥᱮᱠᱨᱮᱴᱟᱨᱤ ᱪᱤᱞᱤ ᱚᱠᱷᱤᱞ ᱴᱩᱰᱩ ᱥᱮ ᱱᱤᱠᱷᱤᱞ ᱴᱩᱰᱩ ᱛᱟᱭ ᱧᱩᱛᱩᱢ, ᱢᱤᱫᱴᱤᱡ ᱢᱮᱱᱟᱭᱟ ᱚᱱᱟ ᱫᱷᱟᱱᱵᱟᱫᱽ ᱥᱮᱫ ᱨᱮ᱾ ᱩᱱᱠᱩ ᱥᱚᱸᱜᱮ ᱤᱧ ᱩᱯᱨᱩᱢᱟ, ᱯᱷᱳᱱ ᱛᱮ ᱜᱟᱞᱢᱟᱨᱟᱣ ᱠᱚ ᱦᱩᱭᱩᱜ ᱜᱮᱭᱟ ᱡᱮ ᱪᱮᱫ ᱦᱩᱭᱩᱜ ᱠᱟᱱᱟ, ᱪᱮᱫ ᱵᱟᱝ ᱦᱩᱭᱩᱜ ᱠᱟᱱᱟ, ᱱᱚᱝᱠᱟ ᱚᱱᱠᱟ ᱠᱟᱛᱷᱟ ᱠᱚ ᱟᱨᱠᱤ᱾ ᱟᱫᱚ ᱱᱚᱜᱼᱚᱭ ᱡᱮ ᱢᱤᱫᱴᱤᱡ ᱮ ᱩᱭᱦᱟᱹᱨ ᱵᱷᱟᱵᱽᱱᱟ ᱟᱠᱟᱫᱼᱟ, ᱱᱟᱦᱟᱜ ᱡᱩᱜᱽ ᱨᱮᱱ ᱦᱟᱨᱟ ᱡᱩᱣᱟᱹᱱ ᱠᱚᱲᱟ ᱜᱤᱫᱟᱹᱨ ᱠᱩᱲᱤ ᱜᱤᱫᱟᱹᱨ ᱠᱚᱢᱟ ᱥᱟᱶᱛᱟ ᱪᱮᱛᱟᱱ ᱫᱚᱨᱚᱫ ᱵᱟᱝ ᱧᱮᱞᱚᱜ ᱠᱟᱱ ᱛᱟᱠᱚᱣᱟ ᱵᱮᱥᱤᱨ ᱵᱷᱟᱜᱽ ᱜᱮ, ᱢᱤᱫ ᱵᱟᱨ ᱦᱚᱲ ᱪᱷᱟᱲᱟ᱾ ᱚᱱᱟ ᱪᱮᱛᱟᱱ ᱨᱮ ᱱᱩᱭ ᱡᱮ ᱢᱤᱫᱴᱤᱡ ᱯᱨᱚᱛᱤᱵᱟᱫᱤ ᱠᱚᱱᱴᱷᱚ, ᱚᱱᱟ ᱦᱚᱛᱮᱡ ᱛᱮᱜᱮ ᱤᱧᱤᱧ ᱢᱮᱱᱫᱟ ᱟᱨᱦᱚᱸ ᱡᱮ ᱱᱩᱭ ᱫᱚ ᱤᱧ ᱥᱟᱭ ᱥᱟᱭᱤᱧ ᱥᱟᱨᱦᱟᱣ ᱠᱟᱱᱟ᱾ ᱛᱟᱨᱯᱚᱨᱮ ᱟᱫᱚ ᱥᱟᱛᱟᱢ ᱨᱤᱧ ᱦᱮᱡ ᱞᱮᱱ ᱜᱮ᱾ ᱮᱠᱟᱞ᱾ ᱠᱟᱛᱷᱟ ᱦᱩᱭᱩᱜ ᱠᱟᱱᱟ, ᱠᱤᱪᱷᱩ ᱫᱤᱱ ᱢᱟᱲᱟᱝ ᱦᱮᱢᱚᱱᱛᱚ ᱥᱚᱨᱮᱱ ᱨᱮᱱ ᱯᱨᱚᱛᱤᱱᱤᱫᱷᱤ, ᱢᱟᱱᱮ JMM ᱥᱚᱨᱠᱟᱨ ᱨᱮᱱ ᱯᱨᱚᱛᱤᱱᱤᱫᱷᱤ ᱟᱵᱚ ᱳᱭᱮᱥᱴ ᱵᱮᱝᱜᱚᱞ ᱛᱮᱠᱚ ᱦᱮᱡ ᱞᱮᱱᱟ᱾ ᱚᱸᱰᱮ ᱴᱤᱪᱟᱨ ᱮᱥᱳᱥᱤᱭᱮᱥᱚᱱ ᱱᱩᱠᱩ ᱥᱚᱸᱜᱮ ᱦᱚᱸᱠᱚ ᱧᱟᱯᱟᱢ ᱟᱠᱟᱱᱟ, ᱥᱴᱩᱰᱮᱱᱴ ᱮᱥᱳᱥᱤᱭᱮᱥᱚᱱ ᱱᱩᱠᱩ ᱥᱚᱸᱜᱮ ᱦᱚᱸᱠᱚ ᱧᱟᱯᱟᱢ ᱟᱠᱟᱱᱟ᱾ ᱚᱱᱟ ᱵᱮᱜᱚᱨ ᱥᱠᱩᱞ ᱨᱮ ᱥᱮᱱ ᱠᱟᱛᱮᱫ ᱜᱤᱫᱟᱹᱨᱟᱜ ᱯᱚᱴᱷᱚᱱ ᱯᱟᱴᱷᱚᱱ ᱵᱳᱭ ᱠᱚᱦᱚᱸ ᱠᱚ ᱩᱞᱟᱹᱴ ᱯᱟᱞᱟᱴ ᱠᱟᱛᱮ ᱠᱚ ᱧᱮᱞ ᱟᱠᱟᱫᱼᱟ, ᱥᱤᱞᱮᱵᱟᱥ ᱠᱚᱦᱚᱸ ᱠᱚ ᱧᱮᱞ ᱤᱫᱤ ᱟᱠᱟᱫᱼᱟ᱾ ᱟᱨ ᱤᱧ ᱴᱷᱮᱡ ᱡᱟᱦᱟᱸ ᱠᱷᱚᱵᱚᱨ ᱢᱮᱱᱟᱜᱼᱟ, ᱱᱩᱭ ᱢᱟᱹᱭ ᱜᱤᱫᱟᱹᱨ ᱡᱟᱦᱟᱸᱭ ᱞᱟᱹᱭᱮᱫᱼᱟ ᱡᱮ ᱱᱚᱣᱟ ᱫᱚ ᱡᱷᱟᱲᱠᱷᱚᱸᱰ ᱨᱮ ᱦᱩᱭᱩᱜ ᱠᱟᱱ ᱜᱮᱭᱟ, ᱱᱚᱣᱟ ᱢᱟᱲᱟᱝ ᱦᱚᱧ ᱢᱮᱱ ᱟᱠᱟᱫᱼᱟ, ᱱᱤᱛᱚᱜ ᱦᱚᱧ ᱢᱮᱱᱮᱫᱼᱟ, ᱚᱞᱪᱤᱠᱤ ᱵᱤᱨᱳᱫᱷᱤᱛᱟ ᱨᱮᱭᱟᱜ ᱱᱤᱛᱚᱜ ᱠᱳᱱᱳ ᱡᱟᱭᱜᱟ ᱜᱮ ᱵᱟᱹᱱᱩᱜᱼᱟ᱾ ᱠᱟᱨᱚᱱ ᱟᱵᱚ ᱫᱤᱥᱚᱢ ᱨᱮᱱ ᱜᱮ ᱠᱤᱪᱷᱩ ᱦᱚᱲ, ᱮᱵᱚᱝ ᱧᱩᱢᱮᱫ ᱠᱚᱣᱟᱹᱧ, ᱚᱠᱚᱭ ᱠᱚ ᱢᱟᱱᱮ ᱱᱚᱜᱼᱚ ᱱᱚᱝᱠᱟᱱ ᱠᱚ, ᱡᱮ ᱡᱟᱦᱟᱸᱭ ᱞᱟᱹᱭᱚᱜ ᱠᱟᱱᱟ ᱠᱚ ᱥᱟᱱᱛᱟᱲ, ᱢᱮᱱᱠᱷᱟᱱ ᱥᱟᱱᱛᱟᱲ ᱫᱷᱚᱨᱚᱢ ᱨᱮᱫᱚ ᱵᱟᱹᱱᱩᱜ ᱠᱚᱣᱟ᱾ ᱥᱟᱱᱛᱟᱲᱟᱜ ᱞᱟᱭᱼᱞᱟᱠᱪᱟᱨ ᱠᱷᱚᱡ ᱠᱚ ᱪᱷᱟᱰᱟᱣ ᱟᱠᱟᱱᱟ᱾ ᱞᱟᱠᱪᱟᱨᱟᱜ ᱟᱹᱨᱤᱪᱟᱹᱞᱤ ᱥᱟᱱᱟᱢ ᱟᱞᱟᱫᱟ ᱜᱮᱛᱟ ᱠᱚᱣᱟ᱾ ᱵᱚᱸᱜᱟ ᱵᱩᱨᱩ, ᱵᱚᱸᱜᱟ ᱵᱩᱨᱩ ᱴᱷᱟᱶ, ᱱᱚᱣᱟ ᱠᱚ ᱥᱟᱱᱟᱢ ᱟᱞᱟᱫᱟ ᱜᱮᱛᱟ ᱠᱚᱣᱟ᱾ ᱱᱩᱜᱼᱩ ᱱᱩᱠᱩ ᱦᱚᱲ ᱠᱚ ᱵᱤᱨᱳᱫᱷᱤᱛᱟᱭᱮᱫᱟ᱾ ᱟᱫᱚ ᱱᱩᱜᱼᱩ ᱱᱩᱠᱩ ᱦᱚᱲ ᱫᱚ ᱵᱤᱨᱳᱫᱷᱤᱛᱟᱭᱮᱫᱟ ᱠᱚ, ᱩᱱᱠᱩᱣᱟᱜ ᱢᱤᱫᱴᱤᱡ ᱜᱳᱯᱚᱱ ᱯᱳᱥᱴ ᱤᱧ ᱴᱷᱮᱡ ᱚᱠᱟ ᱞᱮᱠᱟ ᱠᱟᱛᱮ ᱪᱚᱝ ᱵᱷᱟᱥᱟᱣ ᱦᱮᱡ ᱞᱮᱱᱟ, ᱢᱟᱱᱮ ᱥᱮᱭᱟᱨ ᱟᱹᱫᱤᱧ ᱛᱟᱦᱮᱱᱟᱠᱚ ᱦᱳᱣᱟᱴᱥᱮᱯ ᱨᱮ᱾ ᱢᱮᱱ ᱮᱫᱟ ᱠᱚ, ᱦᱮᱸ ᱢᱟᱥᱮ, ᱦᱮᱸ ᱱᱤᱛᱚᱜ ᱫᱚ ᱫᱮᱵᱽᱱᱟᱜᱚᱨᱤ ᱦᱟᱸᱜ ᱵᱚᱱ ᱢᱮᱱ ᱦᱟᱛᱟᱲᱟ, ᱛᱟᱨ ᱯᱚᱨᱚᱵᱚᱨᱛᱤ ᱠᱟᱞ ᱨᱮᱫᱚ ᱟᱵᱚ ᱦᱟᱸᱜ ᱨᱳᱢᱟᱱ ᱵᱚᱱ ᱪᱟᱹᱞᱩᱭᱟ᱾ ᱱᱚᱜᱼᱚᱭ ᱛᱟᱠᱚ ᱩᱭᱦᱟᱹᱨ ᱵᱷᱟᱵᱽᱱᱟ᱾ ᱤᱝᱨᱮᱡᱽ 190 ᱵᱚᱪᱷᱚᱨ ᱠᱚ ᱥᱟᱥᱚᱱ ᱦᱚᱴᱚ ᱟᱠᱟᱫᱟ ᱟᱵᱚᱣᱟᱜ ᱫᱤᱥᱚᱢ᱾ ᱢᱮᱱᱠᱷᱟᱱ ᱟᱵᱚ ᱛᱟᱞᱟ ᱟᱠᱟᱫ ᱠᱚᱣᱟ ᱫᱷᱚᱨᱢᱟᱱᱛᱚᱨ ᱦᱚᱴᱚ ᱠᱟᱛᱮ, ᱦᱩᱜᱼᱩ ᱱᱩᱠᱩ ᱦᱚᱲ ᱠᱚ ᱵᱤᱨᱳᱫᱷᱤᱛᱟᱭᱮᱫᱟ᱾ ᱟᱫᱚ ᱦᱩᱜᱼᱩ ᱱᱩᱠᱩ ᱵᱟᱨᱭᱟ ᱯᱮᱭᱟ ᱦᱚᱲ ᱵᱤᱨᱳᱫᱷᱤᱛᱟ ᱠᱟᱛᱮ ᱫᱚ ᱠᱳᱱᱳ ᱚᱠᱚᱭ ᱦᱚᱸ ᱵᱟᱭ ᱟᱴᱚᱠ ᱠᱮᱭᱟ, ᱚᱠᱚᱭ ᱦᱚᱸ ᱵᱟᱝ᱾ ᱠᱟᱨᱚᱱ ᱜᱚᱴᱟ ᱵᱤᱥᱥᱚ ᱨᱮᱱ ᱦᱚᱲ ᱱᱤᱛᱚᱜ ᱥᱟᱱᱛᱟᱲᱤ ᱵᱷᱟᱥᱟ, ᱥᱟᱱᱛᱟᱲᱤ ᱞᱟᱠᱪᱟᱨ, ᱥᱟᱱᱛᱟᱲᱤ ᱫᱚᱨᱥᱚᱱ, ᱥᱟᱱᱛᱟᱲᱤ ᱥᱟᱦᱤᱛᱛᱚ, ᱥᱚᱨᱵᱚᱯᱚᱨᱤ ᱚᱞ ᱪᱤᱠᱤ ᱚᱞᱚᱜ ᱯᱟᱲᱦᱟᱣ ᱠᱚ ᱥᱮᱬᱟᱭ, ᱚᱞ ᱪᱤᱠᱤ ᱛᱮ ᱥᱟᱱᱛᱟᱲᱤ ᱚᱞᱚᱜ ᱯᱟᱲᱦᱟᱣ ᱠᱚ ᱥᱮᱬᱟᱭᱮᱫᱟ᱾ ᱵᱤᱫᱮᱥ ᱨᱮᱱ ᱥᱟᱱᱛᱟᱲ ᱢᱟ ᱦᱮᱸ ᱜᱮ, ᱢᱮᱱᱠᱷᱟᱱ ᱮᱴᱟᱜ ᱮᱴᱟᱜ ᱡᱟᱦᱟᱸᱭ ᱤᱝᱨᱮᱡᱽ ᱱᱚᱰᱮ ᱡᱟᱦᱟᱸᱭ ᱠᱚ ᱵᱤᱨᱳᱫᱷᱤᱛᱟᱭᱮᱫᱟ, ᱚᱱᱟ ᱤᱝᱞᱮᱱᱰ ᱨᱮᱫᱚ ᱚᱱᱟ ᱫᱷᱚᱨᱚᱢ ᱨᱮᱱ ᱦᱚᱲ ᱜᱮᱛᱚ ᱵᱮᱥᱤ ᱢᱮᱱᱟᱜ ᱠᱚᱣᱟ᱾ ᱩᱱᱠᱩ ᱦᱚᱸᱠᱚ ᱜᱚᱵᱮᱥᱚᱱᱟᱭᱮᱫᱟ᱾ ᱥᱮ ᱤᱭᱳᱨᱳᱯ ᱨᱮᱫᱚ ᱵᱮᱥᱤᱨ ᱵᱷᱟᱜᱽ ᱠᱷᱨᱤᱥᱴᱟᱱ ᱫᱷᱚᱨᱚᱢ ᱨᱮᱱ ᱦᱚᱲ ᱵᱮᱥᱤ ᱢᱮᱱᱟᱜ ᱠᱚᱣᱟ, ᱮᱱᱦᱚᱸ ᱠᱤᱱᱛᱩ ᱩᱱᱠᱩ ᱠᱚ ᱜᱚᱵᱮᱥᱚᱱᱟᱭᱮᱫᱟ᱾ ᱜᱚᱴᱟ ᱫᱷᱟᱹᱨᱛᱤ ᱯᱟᱥᱱᱟᱣ ᱠᱟᱱᱟ ᱚᱞᱪᱤᱠᱤ᱾ ᱟᱫᱚ ᱚᱞᱪᱤᱠᱤ ᱵᱤᱨᱳᱫᱷᱤᱛᱟ ᱠᱟᱛᱮᱫ ᱫᱚ ᱠᱳᱱᱳ ᱞᱟᱵᱷ ᱵᱟᱹᱱᱩᱜᱼᱟ᱾ ᱤᱧ ᱫᱚ ᱵᱚᱨᱚᱝ ᱩᱱᱠᱩᱧ ᱢᱮᱛᱟ ᱠᱚᱣᱟ, ᱵᱤᱨᱳᱫᱷᱤᱛᱟ ᱠᱷᱚᱡ ᱥᱟᱦᱟ ᱦᱤᱡᱩᱜ ᱯᱮ ᱟᱨ ᱚᱞᱪᱤᱠᱤ ᱥᱮᱬᱟᱭ ᱯᱮ᱾ ᱤᱧ ᱫᱚᱨᱠᱟᱨ ᱦᱩᱭᱩᱜ ᱠᱷᱟᱱ, ᱤᱧ ᱜᱮᱨᱮᱱᱴᱤ ᱠᱟᱛᱮ ᱤᱧ ᱢᱮᱱᱮᱫᱼᱟ, ᱡᱟᱦᱟᱸᱭ ᱡᱩᱫᱤ ᱦᱤᱱᱫᱤᱭ ᱵᱟᱲᱟᱭᱟ, ᱡᱟᱦᱟᱸᱭ ᱡᱩᱫᱤ ᱤᱝᱨᱮᱡᱤᱭ ᱵᱟᱲᱟᱭᱟ, ᱥᱮ ᱡᱟᱦᱟᱸᱭ ᱡᱩᱫᱤ ᱵᱟᱝᱞᱟᱭ ᱵᱟᱲᱟᱭᱟ, ᱤᱧ ᱢᱮᱱᱫᱟᱹᱧ ᱥᱩᱫᱷᱩ ᱵᱚᱨᱱᱚ ᱯᱚᱨᱤᱪᱚᱭ ᱛᱮᱫ ᱮ ᱦᱩᱭ ᱦᱚᱪᱚᱜ ᱛᱟᱭ, ᱟᱨ ᱤᱧ ᱴᱷᱮᱱ ᱮ ᱦᱤᱡᱩᱜ ᱢᱟ, ᱟᱫᱷ ᱜᱷᱚᱱᱴᱟᱨ ᱢᱚᱫᱽᱫᱷᱮᱧ ᱥᱮᱬᱟᱣᱟᱭᱟ ᱚᱠᱟ ᱞᱮᱠᱟ ᱚᱞᱪᱤᱠᱤ ᱛᱤᱱᱟᱹᱜ ᱥᱚᱦᱚᱡᱟ, ᱛᱤᱱᱟᱹᱜ ᱟᱢᱮᱢ ᱯᱟᱲᱦᱟᱣ ᱫᱟᱲᱮᱭᱟᱜᱼᱟ ᱥᱮᱢ ᱚᱞ ᱫᱟᱲᱮᱭᱟᱜᱼᱟ, ᱤᱧ ᱟᱫᱷ ᱜᱷᱚᱱᱴᱟᱨ ᱢᱚᱫᱽᱫᱷᱮ ᱩᱱᱤᱧ ᱥᱮᱬᱟᱣᱟᱭᱟ᱾ ᱥᱩᱫᱷᱩ ᱵᱚᱨᱱᱚ ᱯᱚᱨᱤᱪᱚᱭ ᱛᱮᱫ ᱦᱩᱭᱩᱜ ᱛᱟᱭ᱾ ᱮᱠᱟᱞ ᱵᱩᱡᱷᱟᱹᱣ ᱮᱱᱟ᱾ ᱟᱭᱢᱟ ᱟᱭᱢᱟ ᱥᱟᱨᱦᱟᱣ᱾ ᱟᱵᱚ ᱥᱟᱶᱛᱮ ᱚᱡᱤᱛ ᱜᱚᱢᱠᱮ ᱦᱚᱸ ᱥᱮᱞᱮᱫ ᱮ ᱛᱟᱦᱮᱸ ᱠᱟᱱᱟᱭ᱾ ᱮᱱᱛᱮᱠᱷᱟᱱ ᱫᱤᱫᱤ, ᱟᱢ ᱪᱮᱫ ᱮᱢ ᱢᱚᱱᱮᱭᱮᱫᱟ? ᱦᱚᱸᱜᱼᱚᱭ ᱡᱟᱦᱟᱸ ᱞᱮᱠᱟ ᱱᱩᱠᱩ ᱚᱞᱪᱤᱠᱤ ᱠᱚ ᱵᱤᱨᱳᱫᱷ ᱮᱫᱟ, ᱚᱠᱚᱭ ᱠᱟᱱᱟ ᱠᱚ? ᱚᱡᱤᱛ ᱜᱚᱢᱠᱮ ᱵᱩᱴᱟᱹ ᱵᱩᱴᱟᱹ ᱢᱮᱱ ᱠᱮᱫᱟᱭ, ᱡᱟᱦᱟᱸᱭ ᱫᱚ ᱟᱵᱚᱣᱟᱜ ᱫᱷᱚᱨᱚᱢ ᱨᱮ ᱵᱟᱹᱪᱩᱜ ᱠᱟᱫ ᱠᱚᱣᱟ, ᱟᱵᱚᱣᱟᱜ ᱫᱷᱚᱨᱚᱢ ᱥᱟᱞᱟᱜ ᱡᱟᱦᱟᱱᱟᱜ ᱩᱱᱠᱩᱣᱟᱜ ᱠᱟᱱᱮᱠᱥᱚᱱ ᱵᱟᱹᱪᱩᱜ ᱠᱟᱫ ᱛᱟᱠᱚᱣᱟ, ᱩᱱᱠᱩ ᱜᱮᱠᱚ ᱵᱤᱨᱳᱫᱷᱤᱛᱟᱭᱮᱫᱟ᱾ ᱮᱱᱠᱷᱟᱱ ᱪᱮᱫᱟᱜ ᱠᱚ ᱵᱤᱨᱳᱫᱷᱤᱛᱟᱭᱮᱫᱟ? ᱤᱧ ᱡᱟᱦᱟᱸ ᱛᱤᱱᱟᱹᱜ ᱤᱧ ᱵᱩᱡᱷᱟᱹᱣ ᱧᱟᱢ ᱠᱚᱣᱟ, ᱩᱱᱠᱩ ᱫᱚ ᱦᱩᱭᱩᱜ ᱠᱟᱱᱟ, ᱟᱠᱚᱣᱟᱜ ᱜᱮ ᱥᱚᱨᱮᱥ ᱠᱚ ᱢᱚᱱᱮᱭᱮᱜᱼᱟ᱾ ᱡᱟᱦᱟᱸ ᱞᱮᱠᱟ ᱱᱤᱛᱚᱜ ᱦᱚᱸ ᱤᱧᱟᱹᱜ ᱠᱷᱤᱞᱟᱯ ᱨᱮ ᱵᱷᱤᱰᱤᱭᱳ ᱠᱚ ᱵᱮᱱᱟᱣᱮᱜᱼᱟ, ᱟᱹᱰᱤ ᱜᱟᱱ ᱱᱚᱝᱠᱟ ᱫᱷᱚᱨᱚᱢ ᱨᱮᱱᱟᱜ ᱠᱟᱛᱷᱟ ᱠᱚ ᱢᱮᱱᱮᱜᱼᱟ, ᱡᱟᱦᱟᱸ ᱫᱚ ᱟᱠᱚ ᱡᱟᱦᱟᱸ ᱫᱷᱚᱨᱚᱢ ᱠᱚ ᱪᱟᱞᱟᱣ ᱠᱟᱱᱟ, ᱚᱱᱟ ᱜᱮ ᱟᱠᱚ ᱥᱚᱨᱮᱥ ᱠᱚ ᱢᱚᱱᱮᱭᱮᱜᱼᱟ᱾ ᱡᱟᱦᱟᱸ ᱫᱚ ᱟᱵᱚᱣᱟᱜ ᱫᱷᱚᱨᱚᱢ ᱢᱮᱱᱟᱜᱼᱟ, ᱚᱱᱟ ᱫᱚ ᱦᱟᱸᱜ ᱟᱠᱚᱣᱟᱜ ᱢᱮᱫ ᱨᱮᱫᱚ ᱱᱟᱦᱟᱜ ᱚᱱᱟ ᱫᱚ ᱥᱚᱨᱮᱥ ᱫᱚ ᱵᱟᱝ ᱠᱚ ᱢᱮᱛᱟᱜ ᱠᱟᱱᱟ ᱢᱮᱱᱛᱮ᱾ ᱟᱫᱚ ᱱᱩᱠᱩ ᱫᱚ ᱱᱚᱝᱠᱟ ᱠᱚ ᱩᱭᱦᱟᱹᱨᱮᱜᱼᱟ, ᱡᱟᱦᱟᱸ ᱟᱞᱮᱭᱟᱜ ᱠᱟᱱᱟ, ᱡᱟᱦᱟᱸ ᱫᱚ ᱟᱞᱮ ᱡᱟᱦᱟᱸ ᱛᱮ ᱱᱟᱜ ᱟᱠᱚ ᱠᱚ ᱚᱞᱚᱜ ᱯᱟᱲᱦᱟᱜ ᱠᱟᱱᱟ, ᱚᱱᱟ ᱜᱮ ᱱᱟᱜ ᱥᱚᱨᱮᱥᱟ, ᱥᱮ ᱡᱟᱦᱟᱱᱟᱜ ᱢᱤᱥᱚᱱᱟᱨᱤ ᱠᱚᱠᱚ ᱦᱮᱡ ᱞᱮᱱ ᱛᱟᱦᱮᱸᱜᱼᱟ, ᱡᱟᱦᱟᱸ ᱫᱚ ᱯᱤ ᱳ ᱵᱳᱰᱤᱝ ᱠᱚ, ᱩᱱᱠᱩ ᱜᱮ ᱱᱟᱜ ᱥᱟᱱᱛᱟᱞ ᱯᱚᱨᱜᱚᱱᱟ ᱨᱮ ᱱᱟᱜ ᱠᱚ ᱛᱟᱦᱮᱸ ᱠᱟᱱᱟ᱾ ᱟᱫᱚ ᱟᱵᱚᱣᱟᱜ ᱡᱮᱢᱚᱱ ᱦᱚᱲ ᱠᱟᱹᱦᱱᱤ ᱠᱚᱠᱚ ᱚᱞ ᱞᱮᱫ ᱛᱟᱦᱮᱸᱜᱼᱟ, ᱥᱮ ᱱᱚᱝᱠᱟ ᱜᱮ ᱱᱟᱜ ᱟᱨᱚ ᱡᱟᱦᱟᱸ ᱜᱮ ᱟᱵᱚᱣᱟᱜ ᱯᱚᱛᱚᱵ ᱠᱚᱠᱚ ᱚᱞ ᱞᱮᱫ ᱛᱟᱦᱮᱸᱜᱼᱟ, ᱟᱫᱚ ᱟᱠᱚᱣᱟᱜ ᱥᱤᱞᱮᱵᱟᱥ ᱨᱮᱦᱚᱸ ᱚᱱᱟ ᱜᱮ ᱱᱟᱜ ᱠᱚ ᱯᱟᱲᱦᱟᱜ ᱠᱟᱱᱟ᱾ ᱟᱫᱚ ᱚᱱᱟ ᱨᱮᱫᱚ ᱱᱟᱜ ᱱᱚᱝᱠᱟ ᱜᱮ ᱚᱞ ᱢᱮᱱᱟᱜᱼᱟ, ᱡᱟᱦᱟᱸ ᱥᱟᱱᱛᱟᱞ ᱯᱚᱨᱜᱚᱱᱟ ᱨᱮᱱ ᱥᱟᱱᱛᱟᱲ ᱢᱮᱱᱟᱜ ᱠᱚᱣᱟ, ᱩᱱᱠᱩ ᱜᱮ ᱱᱟᱜ ᱥᱚᱨᱮᱥ ᱠᱚ ᱞᱟᱹᱭ ᱟᱠᱟᱫ ᱠᱚᱣᱟ ᱚᱱᱟ ᱯᱩᱛᱷᱤ ᱨᱮᱫᱚ ᱱᱟᱜ᱾ ᱥᱮ ᱡᱟᱦᱟᱸ ᱯᱤ ᱳ ᱵᱳᱰᱤᱝ ᱮ ᱚᱞ ᱦᱚᱴᱚ ᱟᱠᱟᱫ, ᱩᱱᱤ ᱦᱚᱸ ᱱᱟᱦᱟᱜ ᱥᱟᱱᱛᱟᱞ ᱯᱚᱨᱜᱚᱱᱟ ᱨᱮᱱ ᱜᱮ ᱱᱟᱦᱟᱜ ᱚᱨᱤᱡᱤᱱᱟᱞ ᱥᱟᱱᱛᱟᱲᱮ ᱞᱟᱹᱭ ᱟᱠᱟᱫ ᱠᱚᱣᱟ, ᱥᱮ ᱚᱱᱠᱟᱱᱟᱜ ᱚᱞ ᱦᱚᱴᱚ ᱟᱠᱟᱫ ᱟᱭ᱾ ᱟᱫᱚ ᱚᱱᱟ ᱞᱮᱠᱟᱛᱮ ᱱᱩᱠᱩ ᱫᱚ ᱱᱟᱦᱟᱜ ᱠᱚ ᱢᱮᱱᱮᱜᱼᱟ ᱡᱮ ᱥᱟᱱᱛᱟᱞ ᱯᱚᱨᱜᱚᱱᱟ ᱨᱮᱱ ᱜᱮ ᱚᱨᱤᱡᱤᱱᱟᱞ ᱥᱟᱱᱛᱟᱲ ᱠᱟᱱᱟ ᱠᱚ, ᱟᱨ ᱡᱟᱦᱟᱸ ᱟᱵᱚ ᱦᱟᱸᱜ ᱢᱮᱱᱟᱜ ᱵᱚᱱᱟ, ᱵᱮᱝᱜᱚᱞ ᱦᱩᱭᱩᱜ, ᱩᱲᱤᱥᱥᱟ ᱦᱩᱭᱩᱜ, ᱥᱮ ᱱᱚᱛᱮ ᱟᱞᱮ ᱱᱟᱦᱟᱜ ᱯᱩᱨᱵᱤ ᱥᱤᱝᱵᱷᱩᱢ ᱦᱩᱭᱩᱜ, ᱱᱩᱠᱩ ᱫᱚ ᱱᱟᱦᱟᱜ ᱚᱨᱤᱡᱤᱱᱟᱞ ᱥᱟᱱᱛᱟᱲ ᱫᱚᱠᱚ ᱵᱟᱝ ᱠᱟᱱᱟ, ᱥᱮ ᱱᱩᱠᱩᱣᱟᱜ ᱡᱟᱦᱟᱸ ᱨᱚᱲ ᱠᱟᱱᱟ, ᱚᱱᱟ ᱫᱚ ᱱᱟᱦᱟᱜ ᱚᱨᱤᱡᱤᱱᱟᱞ ᱫᱚ ᱵᱟᱝ ᱠᱟᱱᱟ᱾ ᱱᱚᱝᱠᱟ ᱱᱟᱦᱟᱜ ᱟᱵᱚ ᱠᱚ ᱰᱤᱜᱨᱮᱰ ᱮᱫ ᱵᱚᱱᱟ᱾ ᱢᱟᱱᱮ ᱟᱠᱚᱣᱟᱜ ᱡᱚᱛᱚᱣᱟᱜ ᱥᱚᱨᱮᱥ ᱠᱚ ᱢᱚᱱᱮᱭᱮᱜᱼᱟ ᱱᱟᱦᱟᱜ, ᱟᱵᱚᱣᱟᱜ ᱫᱚ ᱦᱟᱸᱜ ᱟᱠᱚ ᱠᱷᱚᱱᱟᱜ ᱫᱚ ᱞᱟᱛᱟᱨ ᱠᱚ ᱢᱚᱱᱮᱭᱮᱫ ᱵᱚᱱᱟ, ᱚᱱᱠᱟ ᱱᱟᱦᱟᱜ ᱪᱤᱱᱛᱟᱹ ᱫᱷᱟᱨᱟ ᱛᱟᱠᱚ᱾ ᱟᱨ ᱱᱚᱣᱟ ᱥᱩᱢᱩᱝ ᱫᱚ ᱵᱟᱝ, ᱱᱚᱣᱟ ᱞᱟᱦᱟ ᱨᱮᱦᱚᱸ ᱵᱚᱱ ᱧᱮᱞ ᱟᱠᱟᱫᱟ, ᱢᱟᱨᱟᱝ ᱵᱩᱨᱩ ᱥᱚᱭᱛᱟᱱ ᱢᱮᱱᱛᱮ ᱦᱚᱸᱠᱚ ᱚᱯᱚᱢᱟᱱ ᱟᱠᱟᱫᱮᱭᱟ ᱠᱚ᱾ ᱟᱨ ᱱᱤᱛ ᱡᱟᱦᱟᱸᱢ ᱞᱟᱹᱭ ᱠᱮᱫᱟ ᱫᱷᱚᱨᱚᱢ ᱨᱮᱱᱟᱜ ᱞᱟᱹᱲᱦᱟᱹᱭ, ᱢᱚᱱᱮᱜ ᱠᱟᱱᱟ ᱡᱮ ᱫᱷᱚᱨᱚᱢ ᱨᱮᱱᱟᱜ ᱞᱟᱹᱲᱦᱟᱹᱭ ᱞᱟᱹᱠᱛᱤ ᱢᱮᱱᱟᱜ ᱟᱠᱟᱫᱟ᱾ ᱪᱮᱫ ᱮᱢ ᱞᱟᱹᱭᱟ? ᱮᱠᱫᱚᱢ ᱥᱟᱹᱨᱤ ᱠᱟᱛᱷᱟ᱾ ᱤᱧᱟᱹᱜ ᱢᱮᱱ ᱫᱚ ᱦᱩᱭᱩᱜ ᱠᱟᱱᱟ, ᱴᱷᱤᱠ ᱜᱮᱭᱟ, ᱟᱯᱮ ᱡᱟᱦᱟᱸ, ᱚᱱᱟ ᱢᱟ ᱮᱱᱟᱝ ᱨᱮᱦᱚᱸᱧ ᱞᱟᱹᱭ ᱠᱮᱜᱼᱟ, ᱟᱢᱮᱢ ᱪᱟᱞᱟᱣ ᱠᱟᱱᱟ, ᱟᱞᱮ ᱢᱟ ᱵᱟᱞᱮ ᱰᱤᱥᱴᱟᱵ ᱮᱫ ᱯᱮᱭᱟ, ᱟᱯᱮᱭᱟᱜ ᱵᱤᱨᱳᱫᱷ ᱨᱮ ᱢᱤᱫ ᱫᱤᱱ ᱦᱚᱸ ᱵᱟᱞᱮ ᱚᱰᱚᱠ ᱟᱠᱟᱱᱟ, ᱪᱮᱫᱟᱜ ᱯᱮ ᱪᱟᱞᱟᱣ ᱠᱟᱱᱟ, ᱪᱮᱫᱟᱜ ᱯᱮ ᱱᱚᱝᱠᱟ ᱟᱠᱟᱫ, ᱚᱱᱠᱟ ᱟᱠᱟᱫ ᱯᱮ, ᱢᱮᱱᱠᱷᱟᱱ ᱟᱞᱮ ᱡᱟᱦᱟᱸ ᱫᱚ ᱟᱞᱮᱭᱟᱜ ᱚᱫᱷᱤᱠᱟᱨ ᱠᱟᱱᱟ, ᱡᱟᱦᱟᱸ ᱟᱞᱮᱭᱟᱜ ᱚᱫᱷᱤᱠᱟᱨ ᱠᱟᱱᱟ, ᱚᱱᱟ ᱟᱯᱮ ᱪᱮᱫᱟᱜ ᱦᱟᱛᱟᱣ ᱥᱟᱱᱟᱭᱮᱫ ᱯᱮᱭᱟ? ᱥᱮ ᱟᱯᱮ ᱱᱚᱰᱮ ᱪᱮᱫᱟᱜ ᱯᱮ ᱤᱱᱴᱟᱨᱯᱷᱮᱭᱟᱨ ᱮᱜᱼᱟ? ᱟᱯᱮᱭᱟᱜ ᱫᱚ ᱱᱚᱰᱮ ᱤᱱᱴᱟᱨᱯᱷᱮᱭᱟᱨ ᱨᱮᱱᱟᱜ ᱡᱟᱭᱜᱟ ᱫᱚ ᱵᱟᱝ ᱠᱟᱱᱟ᱾ ᱚᱱᱟᱧ ᱞᱟᱹᱭ ᱠᱮᱫ, ᱟᱢ ᱫᱚ ᱡᱟᱦᱟᱸ ᱫᱷᱚᱨᱚᱢ ᱨᱮᱢ ᱪᱟᱞᱟᱣ ᱠᱟᱱᱟ, ᱚᱸᱰᱮ ᱟᱢᱟᱜ ᱡᱟᱦᱟᱸ ᱛᱤᱱᱟᱹᱜ ᱚᱫᱷᱤᱠᱟᱨ ᱢᱮᱱᱟᱜ ᱛᱟᱢᱟ, ᱟᱢ ᱚᱸᱰᱮ ᱠᱷᱚᱡᱚᱜ ᱢᱮ, ᱢᱮᱱᱠᱷᱟᱱ ᱡᱟᱦᱟᱸ ᱥᱟᱶᱛᱟᱢ ᱵᱟᱹᱜᱤ ᱟᱠᱟᱫ, ᱚᱸᱰᱮ ᱫᱚ ᱟᱢᱟᱜ ᱫᱚ ᱚᱫᱷᱤᱠᱟᱨ ᱫᱚ ᱵᱟᱹᱱᱩᱜᱼᱟ, ᱥᱮ ᱚᱸᱰᱮ ᱫᱚ ᱵᱟᱢ ᱧᱟᱢᱟ᱾ ᱟᱨ ᱫᱷᱚᱨᱚᱢ ᱨᱮᱱᱟᱜ ᱡᱟᱦᱟᱸ ᱠᱟᱛᱷᱟᱧ ᱢᱮᱱᱮᱜᱼᱟ, ᱡᱮᱦᱮᱛᱩ ᱱᱩᱠᱩ ᱚᱱᱟ ᱫᱷᱚᱨᱚᱢ ᱤᱫᱤ ᱠᱟᱛᱮ ᱵᱟᱨ ᱵᱟᱨ ᱠᱟᱛᱷᱟ ᱠᱚ ᱢᱮᱱᱮᱜᱼᱟ, ᱤᱧ ᱫᱚ ᱤᱧᱟᱹᱜ ᱵᱷᱤᱰᱤᱭᱳ ᱨᱮ ᱟᱠᱚᱣᱟᱜ ᱫᱷᱚᱨᱚᱢ ᱤᱫᱤ ᱠᱟᱛᱮ ᱫᱚ ᱛᱤᱥ ᱦᱚᱸ ᱯᱟᱨᱥᱚᱱᱟᱞᱤ ᱫᱚ ᱚᱱᱠᱟ ᱵᱷᱤᱰᱤᱭᱳ ᱦᱚᱸ ᱵᱟᱹᱧ ᱵᱮᱱᱟᱣ ᱟᱠᱟᱫᱼᱟ ᱥᱮ ᱟᱠᱚᱣᱟᱜ ᱫᱷᱚᱨᱚᱢ ᱤᱧ ᱞᱟᱛᱟᱨᱤᱧ ᱫᱮᱠᱷᱟᱣ ᱟᱠᱟᱫ, ᱚᱱᱠᱟ ᱦᱚᱸ ᱵᱟᱝᱟ᱾ ᱡᱟᱦᱟᱸ ᱛᱤᱱᱟᱹᱜ ᱟᱠᱚ ᱡᱮᱢᱚᱱ ᱟᱵᱚᱣᱟᱜ ᱫᱷᱚᱨᱚᱢ ᱨᱮᱱᱟᱜ ᱠᱟᱛᱷᱟ, ᱢᱟᱱᱮ ᱞᱟᱭᱼᱞᱟᱠᱪᱟᱨ ᱟᱹᱨᱤᱪᱟᱹᱞᱤ ᱠᱷᱤᱞᱟᱯ ᱨᱮ ᱠᱟᱛᱷᱟ ᱠᱚ ᱨᱚᱲ ᱟᱠᱟᱫᱼᱟ᱾ ᱪᱮᱫ ᱞᱮᱠᱟ ᱢᱮᱱᱮᱫᱼᱟ ᱠᱚ, ᱱᱩᱠᱩ ᱚᱱᱛᱮᱱ ᱦᱚᱲ ᱫᱚ ᱥᱮᱛᱟ ᱥᱟᱝ ᱠᱚ ᱵᱟᱯᱞᱟᱜᱼᱟ᱾ ᱟᱠᱚ ᱫᱚ ᱵᱟᱠᱚ ᱵᱟᱲᱟᱭᱟ ᱡᱮ ᱟᱵᱚᱣᱟᱜ ᱢᱤᱫᱴᱟᱝ ᱥᱮᱛᱟ ᱵᱟᱯᱞᱟ ᱦᱚᱸ ᱢᱤᱫᱴᱟᱝ ᱢᱮᱱᱟᱜᱼᱟ ᱟᱵᱚᱣᱟᱜ ᱥᱚᱢᱟᱡᱽ ᱨᱮ᱾ ᱚᱱᱟ ᱫᱚ ᱩᱱ ᱚᱠᱛᱚ ᱠᱚ ᱵᱟᱯᱞᱟᱜᱼᱟ, ᱡᱟᱦᱟᱸ ᱚᱠᱛᱚ ᱡᱩᱫᱤ ᱜᱤᱫᱽᱨᱟᱹ ᱨᱮ ᱪᱮᱛᱟᱱ ᱰᱟᱴᱟ ᱚᱢᱚᱱᱟᱭᱟ ᱯᱷᱟᱥᱴ, ᱯᱨᱚᱛᱷᱚᱢ ᱵᱟᱨ, ᱮᱱᱠᱷᱟᱱ ᱚᱱᱟ ᱵᱟᱫᱷᱚᱠ ᱠᱟᱴᱟᱣ ᱞᱟᱹᱜᱤᱫ ᱜᱮ ᱟᱵᱚ ᱫᱚ ᱥᱮᱫᱟᱭ ᱫᱚ ᱥᱮᱛᱟ ᱥᱟᱝ ᱠᱚ ᱵᱟᱯᱞᱟᱭᱮᱫ ᱠᱚ ᱛᱟᱦᱮᱸᱜᱼᱟ, ᱱᱮᱛᱟᱨ ᱫᱚ ᱫᱟᱹᱭᱦᱟᱹ ᱫᱟᱨᱮ ᱥᱟᱝ ᱠᱚ ᱵᱟᱯᱞᱟᱭᱮᱫ ᱠᱚᱣᱟ᱾ ᱛᱚ ᱚᱱᱟ ᱫᱚ ᱟᱵᱚᱣᱟᱜ ᱢᱤᱫᱴᱮᱱ ᱠᱟᱞᱪᱟᱨ ᱠᱟᱱ ᱛᱟᱵᱚᱱᱟ᱾ ᱱᱩᱠᱩ ᱧᱮᱞ ᱮᱱᱟ ᱚᱞᱪᱤᱠᱤ ᱢᱮᱴᱟᱨ ᱨᱮ ᱟᱠᱚ ᱟᱠᱚ ᱛᱮᱫ ᱛᱮᱜᱮ ᱟᱵᱚᱣᱟᱜ ᱠᱟᱞᱪᱟᱨ ᱠᱚ ᱵᱤᱨᱳᱫᱷ ᱮᱫᱟ, ᱥᱟᱱᱛᱟᱲᱟᱜ ᱵᱷᱟᱥᱟ ᱠᱚ ᱵᱤᱨᱳᱫᱷ ᱮᱫᱟ, ᱡᱟᱦᱟᱸ ᱨᱚᱲ ᱦᱚᱸᱠᱚ ᱵᱤᱨᱳᱫᱷ ᱮᱫᱟ᱾ ᱟᱯᱮ ᱫᱚ ᱟᱭᱳ ᱯᱮ ᱞᱟᱹᱭᱟ, ᱜᱚᱜᱚ ᱯᱮ ᱢᱮᱱᱟ, ᱢᱤᱫᱴᱟᱝ ᱡᱩᱠᱛᱤ ᱵᱟᱹᱪᱩᱜ ᱟᱠᱟᱫᱟ᱾ ᱚᱱᱟᱜᱮ ᱱᱟᱦᱟᱜ ᱟᱨ ᱢᱤᱫᱴᱟᱝ ᱠᱟᱛᱷᱟ ᱦᱩᱭᱩᱜ ᱠᱟᱱᱟ, ᱱᱚᱝᱠᱟ ᱤᱧ ᱟᱹᱰᱤ ᱜᱟᱱ ᱠᱟᱛᱷᱟ ᱨᱤᱧ ᱧᱮᱞ ᱟᱠᱟᱫ ᱛᱟᱠᱚᱣᱟ ᱥᱮ ᱤᱧᱟᱹᱜ ᱠᱚᱢᱮᱱᱴ ᱨᱮᱠᱚ ᱦᱤᱡᱩᱜᱼᱟ, "ᱟᱯᱮ ᱫᱚ ᱵᱩᱜᱽᱲᱤ ᱠᱟᱱᱟ ᱯᱮ, ᱟᱯᱮᱭᱟᱜ ᱵᱷᱟᱥᱟ ᱫᱚ ᱵᱩᱜᱽᱲᱤ ᱠᱟᱱᱟ, ᱟᱯᱮᱭᱟᱜ ᱵᱷᱟᱥᱟ ᱫᱚ ᱱᱚᱝᱠᱟᱱᱟ ᱚᱱᱠᱟᱱᱟ", ᱡᱟᱜᱮ ᱱᱟᱜ ᱵᱟᱹᱲᱤᱡ ᱵᱟᱹᱲᱤᱡ ᱠᱚ ᱞᱟᱹᱭ ᱦᱚᱴᱚ ᱠᱟᱜᱼᱟ, ᱥᱮ "ᱟᱯᱮ ᱫᱚ ᱵᱩᱜᱽᱲᱤ ᱥᱟᱱᱛᱟᱲ", ᱟᱵᱚ ᱫᱚ ᱱᱟᱦᱟᱜ ᱠᱚ ᱧᱩᱛᱩᱢ ᱟᱠᱟᱫ ᱵᱚᱱᱟ ᱵᱩᱜᱽᱲᱤ ᱥᱟᱱᱛᱟᱲ᱾ ᱛᱚ ᱱᱚᱣᱟ ᱠᱚ ᱵᱷᱟᱥᱟ ᱠᱤ ᱨᱚᱲ ᱨᱮ ᱵᱮᱥ ᱱᱟᱯᱟᱭ ᱟᱸᱡᱚᱢᱚᱜ ᱠᱟᱱᱟ ᱥᱮ ᱥᱚᱵᱷᱟᱜ ᱠᱟᱱᱟ? ᱟᱯᱮ ᱦᱚᱸᱛᱚ ᱢᱤᱫ ᱫᱤᱱ ᱦᱤᱞᱳᱜ ᱮᱠᱟᱞ, ᱮᱱᱠᱷᱟᱱ ᱱᱚᱣᱟ ᱠᱟᱛᱷᱟ ᱦᱚᱸᱢ ᱨᱚᱲ ᱟᱠᱟᱫᱟ ᱡᱮ ᱵᱟᱝ ᱯᱮ ᱧᱮᱞ ᱟᱠᱟᱫᱟ ᱱᱤᱛ ᱫᱷᱟᱹᱵᱤᱡ ᱛᱮ ᱯᱷᱩᱞᱳ ᱡᱷᱟᱱᱚᱣᱟᱜ ᱨᱩᱯ, ᱧᱮᱞᱟᱯᱮ ᱦᱟᱯᱮᱱ ᱫᱤᱱ ᱨᱮ᱾ ᱚᱱᱟ ᱥᱟᱶᱛᱮ ᱱᱚᱣᱟ ᱦᱚᱸᱢ ᱨᱚᱲ ᱟᱠᱟᱫᱟ ᱡᱮ ᱢᱤᱢᱤᱫ ᱛᱮ ᱪᱩᱲᱤᱢ ᱦᱚᱨᱚᱜ ᱟᱠᱚᱣᱟ᱾ ᱮᱱᱠᱷᱟᱱ ᱱᱚᱜᱼᱚ ᱱᱚᱣᱟ ᱪᱮᱞᱮᱧᱡᱽ ᱪᱤᱠᱟᱹ ᱞᱮᱠᱟᱛᱮ? ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ, ᱤᱧ ᱢᱤᱫᱴᱟᱝ ᱠᱩᱲᱤ ᱦᱚᱯᱚᱱ ᱠᱟᱹᱱᱟᱹᱧ᱾ ᱤᱧ ᱫᱚ ᱤᱧᱟᱹᱜ ᱥᱟᱶᱛᱟ ᱨᱮᱱᱟᱜ, ᱤᱧᱟᱹᱜ ᱥᱟᱶᱛᱟ ᱪᱮᱫ ᱞᱮᱠᱟ ᱱᱟᱯᱟᱭ ᱛᱟᱦᱮᱱᱟ ᱥᱮ ᱤᱧᱟᱹᱜ ᱥᱟᱶᱛᱟ ᱥᱩᱥᱟᱹᱨ ᱨᱮᱱᱟᱜ ᱤᱧ ᱪᱮᱥᱴᱟᱭᱮᱫᱼᱟ᱾ ᱛᱚ ᱩᱱᱠᱩ ᱦᱮᱡ ᱠᱟᱛᱮ ᱱᱚᱰᱮ ᱤᱧ ᱡᱮᱢᱚᱱ ᱤᱧᱟᱹᱜ ᱠᱷᱤᱞᱟᱯ ᱨᱮ ᱤᱧᱟᱹᱜ ᱵᱷᱤᱰᱤᱭᱳ ᱠᱞᱤᱯ ᱤᱫᱤ ᱠᱟᱛᱮ ᱟᱠᱚ ᱱᱟᱦᱟᱜ ᱤᱧ ᱚᱠᱟ ᱞᱮᱠᱟ ᱩᱞᱴᱟᱹ ᱤᱧ ᱜᱮ ᱱᱟᱦᱟᱜ ᱢᱟᱱᱮ ᱜᱟᱞᱟᱛ ᱠᱚ ᱯᱨᱩᱵᱷ ᱤᱧ ᱠᱟᱱᱟ ᱥᱮ ᱤᱧ ᱵᱚᱫᱱᱟᱢ ᱞᱟᱹᱜᱤᱫ ᱵᱷᱤᱰᱤᱭᱳ ᱠᱚ ᱵᱮᱱᱟᱣᱮᱫᱼᱟ᱾ ᱟᱫᱚ ᱚᱱᱟᱛᱮ ᱩᱱᱠᱩᱧ ᱢᱮᱛᱟᱫ ᱠᱚᱣᱟ ᱡᱮ ᱱᱚᱜᱼᱚᱭ ᱡᱮ ᱚᱞᱪᱤᱠᱤ ᱯᱮ ᱵᱤᱨᱳᱫᱷ ᱠᱮᱫ, ᱩᱱᱟᱹᱜ ᱩᱱᱟᱹᱜ ᱪᱮᱞᱮᱧᱡᱽ ᱞᱟᱹᱜᱤᱫ ᱟᱞᱮ ᱞᱮ ᱫᱚᱦᱚ ᱞᱮᱜᱼᱟ, ᱚᱱᱟ ᱠᱚᱨᱮ ᱢᱟ ᱵᱟᱯᱮ ᱦᱮᱡ ᱞᱮᱱᱟ, ᱚᱠᱚᱭ ᱦᱚᱸ ᱵᱟᱯᱮ ᱥᱚᱫᱚᱨ ᱞᱮᱱᱟ ᱡᱮ ᱵᱟᱝᱟ ᱚᱞᱪᱤᱠᱤ ᱫᱚ ᱚᱵᱤᱜᱽᱜᱟᱱᱤᱠ ᱜᱮᱭᱟ ᱥᱮ ᱪᱮᱫ, ᱯᱨᱩᱯᱷ ᱜᱮ ᱵᱟᱯᱮ ᱯᱨᱩᱯᱷ ᱫᱟᱲᱮᱭᱟᱫᱟ, ᱚᱠᱚᱭ ᱦᱚᱸ ᱵᱟᱯᱮ ᱥᱩᱨ ᱞᱮᱱᱟ᱾ ᱢᱮᱱᱠᱷᱟᱱ ᱱᱤᱛᱚᱜ ᱤᱧ ᱡᱚᱠᱷᱚᱱ ᱟᱞᱮᱭᱟᱜ ᱥᱟᱶᱛᱟ ᱞᱟᱹᱜᱤᱫ ᱵᱷᱤᱰᱤᱭᱳᱧ ᱵᱮᱱᱟᱣᱮᱫᱼᱟ ᱥᱮ ᱤᱧᱤᱧ ᱨᱚᱲ ᱠᱟᱱᱟ, ᱛᱚ ᱟᱯᱮᱭᱟᱜ ᱚᱥᱩᱵᱤᱫᱷᱟ ᱫᱚ ᱪᱮᱫ? ᱤᱧᱟᱹᱜ ᱠᱷᱤᱞᱟᱯ ᱨᱮ ᱡᱚᱠᱷᱚᱱ ᱩᱱᱠᱩ ᱵᱷᱤᱰᱤᱭᱳ ᱵᱮᱱᱟᱣ ᱠᱚ ᱮᱦᱚᱵ ᱠᱮᱜᱼᱟ ᱥᱮ ᱵᱟᱹᱲᱤᱡ ᱵᱟᱹᱲᱤᱡ ᱨᱚᱲ ᱠᱚ ᱮᱦᱚᱵ ᱠᱮᱜᱼᱟ, ᱚᱱᱟᱛᱮ ᱩᱱᱠᱩᱧ ᱢᱮᱛᱟᱫ ᱠᱚᱣᱟ ᱡᱮ ᱟᱯᱮ ᱫᱚ ᱢᱟᱱᱮ ᱚᱱᱟ ᱞᱟᱹᱜᱤᱫ ᱜᱤᱧ ᱱᱚᱣᱟᱧ ᱢᱮᱛᱟᱫ ᱠᱚᱣᱟ ᱡᱮ ᱠᱚᱲᱟ ᱦᱚᱯᱚᱱ ᱠᱷᱟᱱ ᱫᱚ ᱠᱚᱲᱟ ᱦᱚᱯᱚᱱ ᱥᱟᱝ ᱯᱮ ᱪᱮᱞᱮᱧᱡᱽ ᱠᱮᱭᱟ ᱦᱩᱱᱟᱹᱝ, ᱠᱩᱲᱤ ᱦᱚᱯᱚᱱ ᱥᱟᱝ ᱫᱚ ᱵᱟᱯᱮ ᱞᱟᱜᱟᱣ ᱠᱚᱜᱼᱟ ᱦᱩᱱᱟᱹᱝ᱾ ᱚᱱᱟᱛᱮ ᱟᱯᱮᱭᱟᱜ ᱫᱚ ᱱᱤᱱᱟᱹᱜ ᱜᱮ ᱚᱠᱟᱛ ᱢᱮᱱᱟᱜ ᱛᱟᱯᱮᱭᱟ, ᱢᱟᱱᱮ ᱤᱧ ᱥᱟᱝ ᱤᱧ ᱥᱟᱝ ᱞᱟᱜᱟᱣ ᱨᱮᱱᱟᱜ ᱦᱚᱸ ᱟᱯᱮᱭᱟᱜ ᱫᱚ ᱚᱠᱟᱛ ᱵᱟᱹᱱᱩᱜᱼᱟ᱾ ᱮᱠᱟᱞ, ᱡᱟᱦᱟᱸ ᱞᱮᱠᱟ ᱠᱚ ᱢᱚᱱᱮᱜ ᱠᱟᱱᱟ ᱪᱩᱲᱤ ᱦᱚᱨᱚᱜ ᱞᱟᱹᱜᱤᱫ ᱦᱚᱭᱛᱳ ᱨᱮᱰᱤ ᱢᱮᱱᱟᱜ ᱟᱠᱟᱫ ᱠᱚᱣᱟ, ᱡᱟᱦᱟᱸ ᱞᱮᱠᱟ ᱟᱠᱚᱣᱟᱜ ᱢᱟᱱᱮ ᱡᱟᱦᱟᱸ ᱠᱚᱢᱮᱱᱴ ᱠᱚ ᱧᱮᱞᱚᱜ ᱠᱟᱱᱟ ᱥᱮ ᱟᱠᱚ ᱚᱠᱟ ᱞᱮᱠᱟ ᱠᱟᱛᱷᱟ ᱠᱚᱠᱚ ᱵᱮᱵᱚᱦᱟᱨ ᱮᱫᱟ, ᱵᱟᱝᱠᱚ ᱵᱟᱲᱟᱭᱟ ᱚᱠᱚᱭ ᱴᱷᱮᱱ ᱚᱠᱟ ᱞᱮᱠᱟ ᱨᱚᱯᱚᱲ ᱦᱩᱭᱩᱜᱼᱟ᱾ ᱮᱠᱫᱚᱢ ᱥᱟᱹᱨᱤ ᱠᱟᱛᱷᱟ ᱠᱟᱱᱟ᱾ ᱮᱠᱟᱞ, ᱮᱱᱠᱷᱟᱱ ᱢᱩᱪᱟᱹᱫ ᱨᱮ ᱫᱤᱥᱚᱢ ᱦᱚᱲ ᱛᱩᱞᱩᱡ ᱪᱮᱫ ᱢᱮᱥᱮᱡᱽ, ᱪᱮᱫ ᱫᱤᱥ ᱦᱩᱫᱤᱥ ᱮᱢ ᱮᱢᱟ? ᱤᱧ ᱥᱟᱱᱟᱢ ᱡᱟᱦᱟᱸ ᱛᱤᱱᱟᱹᱜ ᱟᱵᱚ ᱥᱟᱱᱛᱟᱲ ᱵᱚᱭᱦᱟ ᱢᱤᱥᱤ ᱠᱚ ᱥᱮ ᱟᱵᱚᱨᱮᱱ ᱡᱟᱦᱟᱸ ᱛᱤᱱᱟᱹᱜ ᱥᱟᱶᱛᱟ ᱨᱮᱱ ᱦᱚᱲ ᱠᱚ ᱢᱮᱱᱟᱜ ᱠᱚᱣᱟ, ᱤᱧᱤᱧ ᱢᱮᱱᱟ ᱥᱟᱶᱛᱟ ᱫᱚ ᱥᱟᱱᱟᱢ ᱦᱚᱲᱟᱜ ᱠᱟᱱ ᱜᱮᱭᱟ᱾ ᱡᱟᱦᱟᱸ ᱨᱮᱜᱮ ᱢᱮᱱᱟᱜ ᱵᱚᱱ, ᱥᱚᱦᱚᱨ ᱵᱟᱡᱟᱨ, ᱟᱹᱛᱩ ᱫᱤᱥᱚᱢ, ᱡᱟᱦᱟᱸ ᱨᱮᱜᱮ ᱢᱮᱱᱟᱜ ᱵᱚᱱ, ᱟᱵᱚᱣᱟᱜ ᱥᱟᱶᱛᱟ ᱞᱟᱹᱜᱤᱫ ᱡᱩᱫᱤ ᱥᱟᱱᱟᱢ ᱦᱚᱲ ᱜᱚᱲᱚ ᱵᱚᱱ ᱮᱢᱟ, ᱠᱟᱹᱴᱤᱡ ᱠᱟᱹᱴᱤᱡ ᱵᱚᱱ ᱠᱟᱹᱢᱤᱭᱟ ᱥᱟᱱᱟᱢ ᱦᱚᱲᱛᱮ, ᱮᱱᱠᱷᱟᱱ ᱟᱵᱚᱣᱟᱜ ᱥᱟᱶᱛᱟ ᱫᱚ ᱥᱩᱥᱟᱹᱨᱚᱜᱼᱟ᱾ ᱩᱭᱦᱟᱹᱨ ᱛᱟᱵᱚᱱ ᱯᱮ, ᱡᱟᱦᱟᱸ ᱥᱟᱶᱛᱟ ᱨᱮ ᱟᱵᱚ ᱵᱚᱱ ᱡᱟᱱᱟᱢ ᱟᱠᱟᱱᱟ, ᱚᱸᱰᱮ ᱜᱮ ᱱᱟᱦᱟᱜ ᱵᱚᱱ ᱜᱩᱡᱩᱜᱼᱟ᱾ ᱱᱚᱣᱟ ᱜᱮ ᱟᱵᱚᱣᱟᱜ ᱩᱯᱨᱩᱢ ᱠᱟᱱᱟ᱾ ᱛᱚ ᱡᱟᱦᱟᱸᱛᱮ ᱟᱵᱚᱣᱟᱜ ᱩᱯᱨᱩᱢ ᱢᱮᱱᱟᱜᱼᱟ, ᱡᱟᱦᱟᱸᱛᱮ ᱟᱵᱚ, ᱢᱟᱱᱮ, ᱟᱵᱚᱣᱟᱜ ᱱᱚᱣᱟ ᱜᱮ, ᱪᱮᱫ ᱤᱧ ᱢᱮᱱᱟ, ᱱᱚᱣᱟ ᱜᱮ ᱟᱵᱚᱣᱟᱜ ᱯᱮᱦᱪᱟᱱ ᱠᱟᱱᱟ᱾ ᱛᱚ ᱱᱚᱣᱟ ᱞᱟᱹᱜᱤᱫ ᱟᱵᱚ ᱡᱚᱛᱚ ᱦᱚᱲ, ᱥᱟᱱᱟᱢ ᱦᱚᱲ ᱛᱮ ᱪᱮᱫᱟᱜ ᱠᱟᱹᱴᱤᱡ ᱠᱟᱹᱴᱤᱡ ᱜᱚᱲᱚ ᱵᱟᱵᱚᱱ ᱮᱢᱟ ᱟᱵᱚᱣᱟᱜ ᱥᱟᱶᱛᱟ ᱞᱟᱹᱜᱤᱫ? ᱟᱨ ᱟᱵᱚ ᱡᱩᱫᱤ ᱵᱟᱵᱚᱱ ᱠᱟᱹᱢᱤ ᱠᱷᱟᱱ ᱮᱴᱟᱜ ᱦᱚᱲ ᱫᱚ ᱚᱠᱚᱭ ᱠᱟᱹᱢᱤᱭᱟ? ᱚᱱᱟᱛᱤᱧ ᱢᱮᱱᱟ ᱥᱟᱱᱟᱢ ᱦᱚᱲ ᱜᱮ ᱠᱟᱹᱴᱤᱡ ᱠᱟᱹᱴᱤᱡ ᱜᱚᱲᱚ ᱵᱚᱱ ᱮᱢ ᱢᱟ ᱟᱵᱚᱣᱟᱜ ᱥᱟᱶᱛᱟ ᱞᱟᱹᱜᱤᱫ᱾ ᱟᱨ ᱥᱟᱱᱟᱢ ᱦᱚᱲ ᱵᱚᱱ ᱜᱚᱲᱚ ᱵᱚᱱ ᱮᱢ ᱞᱮᱠᱷᱟᱱ ᱜᱮ ᱟᱵᱚᱣᱟᱜ ᱥᱟᱶᱛᱟ ᱫᱚ ᱨᱤᱞᱟᱹᱢᱟᱞᱟ ᱱᱟᱯᱟᱭ ᱛᱟᱦᱮᱱᱟ ᱥᱮ ᱞᱟᱦᱟᱜᱼᱟ᱾ ᱮᱠᱟᱞ, ᱚᱱᱟ ᱥᱟᱶᱛᱮ ᱟᱨ ᱢᱤᱫᱴᱮᱱ ᱠᱩᱠᱞᱤ ᱱᱚᱰᱮ ᱵᱟᱝ ᱠᱩᱠᱞᱤ ᱞᱮᱠᱷᱟᱱ ᱵᱟᱝ ᱜᱟᱱᱚᱜ ᱠᱟᱱᱟ᱾ ᱡᱟᱦᱟᱸ ᱞᱮᱠᱟ ᱫᱚ ᱥᱟᱞᱠᱷᱟᱱ ᱢᱩᱨᱢᱩ ᱜᱚᱢᱠᱮ, ᱟᱹᱰᱤ ᱦᱚᱲ ᱜᱮᱠᱚ ᱞᱟᱹᱭ ᱫᱟᱠᱚ ᱡᱮ ᱥᱟᱱᱛᱟᱲ ᱛᱮ ᱯᱟᱲᱦᱟᱣ ᱠᱟᱛᱮ ᱪᱮᱫ ᱦᱚᱸ ᱵᱟᱝ ᱦᱩᱭᱩᱜᱼᱟ, ᱪᱟᱹᱠᱨᱤ ᱦᱚᱸ ᱵᱟᱝ ᱧᱟᱢᱚᱜ ᱠᱟᱱᱟ, ᱪᱮᱫ ᱛᱮᱫ ᱦᱚᱸ ᱵᱟᱭ ᱧᱟᱢᱚᱜ ᱠᱟᱱᱟᱭ᱾ ᱚᱱᱟ ᱥᱟᱶᱛᱮ ᱥᱟᱞᱠᱷᱟᱱ ᱢᱩᱨᱢᱩ ᱜᱚᱢᱠᱮ ᱢᱟ ᱱᱚᱣᱟ ᱦᱚᱸᱭ ᱞᱟᱹᱭ ᱩᱛᱟᱹᱨ ᱠᱮᱫᱟᱭ ᱡᱮ ᱡᱟᱦᱟᱸᱭ ᱠᱚ ᱚᱞᱪᱤᱠᱤ ᱠᱚ ᱯᱟᱲᱦᱟᱣ ᱫᱟᱠᱚ, ᱩᱱᱠᱩ ᱫᱚ ᱠᱟᱰᱟ ᱜᱩᱯᱤ ᱠᱚ, ᱰᱟᱝᱨᱤ ᱜᱩᱯᱤ ᱠᱚᱠᱚ ᱯᱟᱲᱦᱟᱣ ᱫᱟᱠᱚ᱾ ᱮᱱᱠᱷᱟᱱ ᱦᱚᱸᱜᱼᱚ ᱱᱟ ᱪᱮᱫ ᱮᱢ ᱞᱟᱹᱭᱟ? ᱤᱧ ᱦᱚᱸ ᱱᱚᱣᱟ ᱨᱮ ᱵᱷᱤᱰᱤᱭᱳᱧ ᱵᱮᱱᱟᱣ ᱞᱮᱫ ᱛᱟᱦᱮᱸᱜᱼᱟ ᱥᱟᱞᱠᱷᱟᱱ ᱢᱩᱨᱢᱩ ᱜᱚᱢᱠᱮ ᱤᱫᱤ ᱠᱟᱛᱮ᱾ ᱟᱫᱚ ᱤᱧ ᱫᱚ ᱦᱟᱸᱜ ᱡᱟᱦᱟᱸ ᱵᱷᱤᱰᱤᱭᱳ ᱛᱟᱦᱮᱸ ᱠᱟᱱᱟ, ᱚᱱᱠᱟ ᱫᱚ ᱢᱚᱱᱮ ᱫᱚ ᱵᱟᱝ ᱠᱟᱱᱟ ᱡᱮ ᱥᱟᱞᱠᱷᱟᱱ ᱜᱚᱢᱠᱮ ᱤᱧᱤᱧ ᱵᱤᱨᱳᱫᱷᱮ ᱠᱟᱱᱟ ᱢᱮᱱᱛᱮ᱾ ᱡᱟᱦᱟᱸ ᱟᱡ ᱠᱟᱛᱷᱟᱭ ᱨᱚᱲ ᱞᱮᱜᱼᱟ, ᱤᱧ ᱫᱚ ᱚᱱᱟ ᱨᱮᱱᱟᱜ ᱡᱚᱵᱟᱵ ᱜᱤᱧ ᱢᱮᱱ ᱞᱮᱫ ᱛᱟᱦᱮᱸᱜᱼᱟ᱾ ᱡᱮᱦᱮᱛᱩ ᱜᱚᱢᱠᱮ ᱢᱮᱱᱮᱜᱼᱟᱭ ᱡᱮ ᱵᱟᱝᱟ ᱰᱟᱝᱨᱤ ᱠᱟᱰᱟ ᱜᱩᱯᱤ ᱜᱮ ᱚᱞᱪᱤᱠᱤ ᱠᱚ ᱪᱮᱫᱚᱜ ᱠᱟᱱᱟ, ᱟᱫᱚ ᱟᱢ ᱩᱭᱦᱟᱹᱨ ᱢᱮ, ᱛᱮᱦᱮᱧ ᱤᱧ ᱚᱱᱟ ᱥᱟᱱᱛᱟᱞᱤ ᱛᱮᱜᱮ ᱦᱟᱸᱜ ᱮᱢ ᱮ ᱵᱤ ᱮᱰ ᱠᱟᱹᱱᱟᱹᱧ, ᱡᱟᱦᱟᱸ ᱫᱚ ᱚᱞᱪᱤᱠᱤ ᱛᱮᱜᱮ ᱤᱧ ᱞᱮᱥᱚᱱ ᱯᱞᱟᱱ ᱠᱚᱧ ᱵᱮᱱᱟᱣ ᱞᱮᱜᱼᱟ᱾ ᱡᱟᱦᱟᱸᱭ ᱠᱚ ᱵᱤ ᱮᱰ ᱟᱠᱟᱫ ᱩᱱᱠᱩ ᱫᱚᱠᱚ ᱵᱟᱲᱟᱭᱟ᱾ ᱟᱨ ᱥᱟᱶᱛᱮ ᱛᱮᱦᱮᱧ ᱟᱵᱚᱨᱮᱱ ᱡᱟᱦᱟᱸ ᱛᱤᱱᱟᱹᱜ ᱯᱨᱚᱯᱷᱮᱥᱟᱨ ᱠᱚ ᱢᱮᱱᱟᱜ ᱠᱚᱣᱟ, ᱩᱱᱠᱩ ᱦᱚᱸ ᱥᱟᱱᱛᱟᱞᱤ ᱛᱮ ᱱᱚᱜᱼᱚᱭ ᱡᱟᱦᱟᱸᱭ ᱪᱟᱹᱠᱨᱤ ᱠᱚ ᱧᱟᱢ ᱟᱠᱟᱫ, ᱵᱮᱝᱜᱚᱞ ᱠᱚᱨᱮ ᱠᱚ ᱵᱮᱨᱮᱫ ᱪᱟᱵᱟ ᱟᱠᱟᱱ ᱜᱮᱭᱟ᱾ ᱥᱟᱶᱛᱮ ᱛᱮᱦᱮᱧ ᱟᱭᱢᱟ ᱟᱭᱢᱟ ᱟᱵᱚᱨᱮᱱ ᱥᱠᱚᱞᱟᱨ ᱠᱚ ᱢᱮᱱᱟᱜ ᱠᱚᱣᱟ, ᱡᱟᱦᱟᱸᱭ ᱠᱚ ᱯᱤ ᱮᱭᱤᱪ ᱰᱤ ᱮᱜᱼᱟ, ᱩᱱᱠᱩ ᱦᱚᱸ ᱚᱞᱪᱤᱠᱤ ᱛᱮᱜᱮ ᱠᱚ ᱚᱞᱮᱜᱼᱟ᱾ ᱪᱮᱫ ᱞᱮᱠᱟ? ᱛᱮᱦᱮᱧ ᱱᱚᱰᱮ ᱠᱤᱥ ᱤᱭᱩᱱᱤᱵᱷᱟᱨᱥᱤᱴᱤ ᱡᱟᱦᱟᱸ ᱩᱲᱤᱥᱥᱟ ᱨᱮ, ᱩᱱᱠᱩ ᱦᱚᱸ ᱵᱮᱝᱜᱚᱞ ᱨᱮᱱ ᱢᱟᱱᱮ ᱟᱹᱰᱤ ᱜᱟᱱ ᱠᱚ ᱦᱮᱡ ᱟᱠᱟᱱᱟ᱾ ᱮᱱᱠᱷᱟᱱ ᱟᱵᱚᱣᱟᱜ ᱡᱟᱦᱟᱸ ᱢᱮᱱᱟᱜᱼᱟ ᱥᱮ, ᱡᱮᱢᱚᱱ ᱤᱭᱟᱹᱨᱮ, ᱥᱟᱱᱛᱤᱱᱤᱠᱮᱛᱚᱱ ᱨᱮ, ᱚᱸᱰᱮ ᱦᱚᱸ ᱚᱞᱪᱤᱠᱤ ᱛᱮᱜᱮ ᱠᱚ ᱚᱞᱮᱜᱼᱟ᱾ ᱛᱟ ᱟᱫᱚ ᱱᱩᱠᱩ ᱫᱚ ᱪᱮᱫ ᱞᱮᱠᱟᱨᱮ ᱰᱟᱝᱨᱤ ᱜᱩᱯᱤ ᱠᱟᱰᱟ ᱜᱩᱯᱤ ᱫᱚᱵᱚᱱ ᱢᱮᱛᱟ ᱠᱚᱣᱟ? ᱱᱚᱣᱟ ᱜᱮ ᱤᱧᱟᱹᱜ ᱢᱮᱱ ᱫᱚ᱾ ᱮᱠᱟᱞ, ᱪᱚᱞᱚ, ᱟᱭᱢᱟ ᱟᱭᱢᱟ ᱥᱟᱨᱦᱟᱣ᱾ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱚᱱᱟ ᱥᱟᱶᱛᱮ ᱡᱟᱦᱟᱸᱭ ᱠᱚ ᱚᱞᱪᱤᱠᱤ ᱵᱤᱨᱳᱫᱷᱤ ᱯᱮ ᱦᱩᱭᱩᱜ, ᱡᱟᱦᱟᱸᱭ ᱠᱚ ᱥᱟᱯᱳᱨᱴᱟᱨ ᱯᱮ ᱦᱩᱭᱩᱜ, ᱥᱟᱱᱟᱢ ᱠᱚᱜᱮ SNB live ᱨᱮ ᱥᱟᱹᱜᱩᱱ ᱫᱟᱨᱟᱢᱮᱫ ᱯᱮᱭᱟᱭ᱾ ᱮᱱᱠᱷᱟᱱ ᱰᱤᱥᱠᱨᱤᱯᱥᱚᱱ ᱨᱮ ᱤᱧᱟᱹᱜ ᱦᱳᱣᱟᱴᱥᱮᱯ ᱜᱨᱩᱯ ᱨᱮᱱᱟᱜ ᱞᱤᱝᱠ ᱢᱮᱱᱟᱜ ᱟᱠᱟᱫᱟ, ᱚᱸᱰᱮ ᱠᱷᱚᱱᱟᱜ ᱤᱧᱟᱹᱜ ᱜᱨᱩᱯ ᱨᱮᱯᱮ ᱡᱚᱭᱮᱱ ᱫᱟᱲᱮᱭᱟᱜᱼᱟ ᱟᱨ ᱤᱱᱴᱟᱨᱵᱷᱤᱭᱩ ᱯᱮ ᱮᱢ ᱫᱟᱲᱮᱭᱟᱜᱼᱟ ᱯᱮ ᱥᱮ ᱯᱚᱰᱠᱟᱥᱴᱤᱝ ᱨᱮᱯᱮ ᱡᱚᱭᱮᱱᱤᱝ ᱫᱟᱲᱮᱭᱟᱜᱼᱟ᱾ ᱟᱭᱢᱟ ᱥᱟᱨᱦᱟᱣ ᱫᱤᱫᱤ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱚᱱᱟ ᱥᱟᱶᱛᱮ ᱥᱟᱹᱨᱤᱜᱮ ᱛᱮᱦᱮᱧ ᱢᱤᱫ ᱱᱚᱝᱠᱟᱱ ᱫᱤᱫᱤ ᱵᱚᱱ ᱧᱟᱢ ᱟᱠᱟᱫᱮᱭᱟ ᱡᱟᱦᱟᱸᱭ ᱫᱚ ᱱᱩᱱᱟᱹᱜ ᱵᱮᱥ ᱞᱟᱹᱲᱦᱟᱹᱭ ᱥᱮ ᱥᱟᱶᱛᱟ ᱤᱫᱤ ᱠᱟᱛᱮ ᱱᱩᱱᱟᱹᱜ ᱫᱟᱭᱟ ᱫᱩᱞᱟᱹᱲ ᱢᱮᱱᱟᱜ ᱟᱠᱟᱫ ᱛᱟᱭᱟ᱾ ᱟᱭᱢᱟ ᱥᱟᱨᱦᱟᱣ ᱚᱱᱟ ᱞᱟᱹᱜᱤᱫ ᱛᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱫᱚᱦᱲᱟ ᱛᱮ ᱥᱟᱱᱟᱢ ᱠᱚ ᱡᱚᱦᱟᱨ, ᱥᱟᱶᱛᱮ ᱥᱟᱱᱟᱢ ᱠᱚᱜᱮ ᱥᱟᱨᱦᱟᱣ᱾